ᱯᱩᱭᱞᱩ ᱨᱮ ᱥᱟᱱᱟᱢ ᱠᱚ ᱥᱟᱹᱜᱩᱱ ᱡᱚᱦᱟᱨ, ᱟᱥᱚᱜ ᱟᱹᱧ ᱥᱟᱱᱟᱢ ᱠᱚ ᱱᱟᱯᱟᱭ ᱢᱮᱱᱟᱜ ᱵᱚᱱᱟ᱾ ᱟᱨ ᱛᱮᱦᱮᱧ ᱟᱵᱚ ᱥᱟᱶᱛᱮ ᱢᱮᱱᱟᱭᱟ ᱵᱷᱟᱜᱽᱢᱟᱛ ᱢᱩᱨᱢᱩ ᱜᱚᱢᱠᱮ ᱛᱟᱹᱠᱤᱱ, ᱡᱟᱦᱟᱸᱭ ᱫᱚ ᱟᱭᱢᱟ ᱜᱮᱵᱚᱱ ᱴᱷᱤᱠᱟᱹ ᱠᱤᱱᱟ, ᱪᱮᱫᱟᱜ ᱥᱮ ᱱᱚᱣᱟ ᱞᱟᱦᱟ ᱨᱮᱦᱚᱸ ᱟᱵᱚᱱᱟᱜ ᱪᱮᱱᱮᱞ ᱨᱮ ᱠᱤᱱ ᱦᱮᱡ ᱞᱮᱱ ᱛᱟᱦᱮᱱᱟ, ᱡᱟᱦᱟᱸ ᱫᱚ ᱢᱤᱫᱴᱟᱝ ᱠᱚᱞ ᱨᱮᱠᱚᱨᱰᱤᱝ ᱤᱫᱤ ᱟᱛᱮᱫ᱾ ᱜᱚᱢᱠᱮ, ᱯᱩᱭᱞᱩ ᱨᱮ ᱟᱹᱵᱤᱱᱟᱜ ᱦᱩᱰᱤᱧ ᱫᱷᱟᱨᱟ ᱩᱯᱨᱩᱢ ᱵᱤᱱ ᱢᱮᱱ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ᱾ ᱱᱚᱣᱟ ᱥᱟᱱᱛᱟᱞᱤ ᱱᱤᱭᱩᱡᱽ ᱵᱚᱭ ᱪᱮᱱᱮᱞ ᱥᱟᱵᱥᱠᱨᱟᱭᱵᱟᱨ ᱥᱟᱶᱛᱮ ᱧᱮᱧᱮᱞᱤᱭᱟᱹ ᱦᱩᱰᱤᱧ ᱢᱟᱨᱟᱝ ᱵᱚᱭᱦᱟ ᱢᱤᱥᱤ ᱠᱚ, ᱪᱮᱱᱮᱞ ᱪᱟᱞᱟᱣᱤᱭᱟᱹ ᱫᱮᱵᱟᱥᱤᱥ ᱢᱩᱨᱢᱩ ᱜᱚᱢᱠᱮ ᱛᱟᱹᱠᱤᱱ ᱥᱟᱶᱛᱮ ᱟᱯᱮ ᱥᱟᱱᱟᱢ ᱠᱚ ᱤᱧ ᱥᱮᱫ ᱠᱷᱚᱱ ᱜᱩᱱᱢᱟᱱ ᱞᱟᱥᱟᱬᱦᱮᱫ ᱜᱚᱰ ᱡᱚᱦᱟᱨ᱾ ᱟᱹᱞᱤᱧ ᱫᱚ ᱦᱩᱭᱩᱜ ᱠᱟᱱᱟᱞᱤᱧ ᱵᱷᱟᱜᱽᱢᱟᱛ ᱢᱩᱨᱢᱩ, ᱟᱹᱛᱩ ᱪᱟᱹᱴᱟᱹᱱᱤ ᱫᱟᱜ, ᱯᱳᱥᱴ ᱚᱯᱷᱤᱥ ᱵᱷᱟᱜᱟᱵᱟᱱᱫᱤ, ᱛᱷᱟᱱᱟ ᱰᱩᱢᱩᱨᱤᱭᱟᱹ, ᱯᱩᱨᱵᱤ ᱥᱤᱝᱵᱷᱩᱢ, ᱡᱷᱟᱲᱠᱷᱚᱸᱰ᱾ ᱛᱚᱵᱮ ᱠᱟᱛᱷᱟ ᱨᱚᱲ ᱞᱟᱦᱟᱨᱮ ᱱᱟᱥᱮᱱᱟᱜ ᱤᱠᱟᱹ ᱞᱤᱧ ᱠᱷᱚᱡᱚᱜᱼᱟ, ᱡᱟᱦᱟᱸ ᱫᱮᱵᱟᱥᱤᱥ ᱢᱩᱨᱢᱩ ᱜᱚᱢᱠᱮ ᱛᱟᱹᱠᱤᱱᱟᱜ ᱪᱮᱱᱮᱞ ᱨᱮ ᱡᱟᱦᱟᱸ ᱠᱚᱞ ᱨᱮᱠᱚᱨᱰ ᱟᱹᱞᱤᱧᱟᱜ ᱟᱸᱡᱚᱢ ᱞᱮᱫ ᱛᱟᱵᱚᱱᱟ, ᱚᱱᱟ ᱨᱮᱫᱚ ᱟᱹᱛᱩ ᱮᱰᱨᱮᱥ ᱟᱞᱟᱜᱽ ᱜᱮ ᱛᱟᱦᱮᱸ ᱠᱟᱱᱟ, ᱡᱟᱦᱟᱸ ᱫᱚ ᱳᱰᱤᱥᱟ, ᱟᱨ ᱛᱮᱦᱮᱧ ᱡᱷᱟᱲᱠᱷᱚᱸᱰ ᱞᱤᱧ ᱞᱟᱹᱭᱚᱜ ᱠᱟᱱᱟ᱾ ᱟᱯᱮᱭᱟᱜ ᱢᱚᱱᱮ ᱨᱮᱦᱚᱸ ᱠᱚᱱᱯᱷᱤᱭᱩᱡᱽ ᱦᱩᱭ ᱫᱟᱲᱮᱭᱟᱜᱼᱟ ᱡᱮ ᱵᱷᱟᱜᱽᱢᱟᱛ ᱢᱩᱨᱢᱩ ᱜᱚᱢᱠᱮ ᱛᱟᱹᱠᱤᱱ ᱪᱮᱫᱟᱜ ᱟᱹᱰᱤ ᱯᱨᱚᱠᱟᱨ ᱮᱰᱨᱮᱥ ᱠᱤᱱ ᱞᱟᱹᱭᱚᱜ ᱠᱟᱱᱟ᱾ ᱱᱚᱣᱟ ᱨᱮᱱᱟᱜ ᱴᱷᱟᱹᱣᱠᱟᱹ ᱵᱩᱴᱟᱹ ᱠᱟᱛᱷᱟ ᱞᱤᱧ ᱞᱟᱹᱭ ᱜᱚᱫᱟ᱾ ᱱᱚᱣᱟ ᱫᱚ ᱦᱟᱸᱜ ᱡᱟᱦᱟᱸ ᱠᱚᱞ ᱨᱮᱠᱚᱨᱰ ᱵᱷᱟᱭᱨᱟᱞ ᱞᱮᱱ ᱛᱟᱵᱚᱱᱟ, ᱱᱚᱣᱟ ᱫᱚ 5 ᱛᱟᱹᱨᱤᱠᱷ ᱦᱤᱞᱳᱜᱟᱜ ᱠᱟᱱᱟ᱾ ᱟᱹᱞᱤᱧ ᱚᱱᱟ ᱢᱟᱲᱟᱝ ᱦᱤᱞᱳᱜ, ᱡᱟᱦᱟᱸ ᱫᱚ 4 ᱛᱟᱹᱨᱤᱠᱷ ᱦᱤᱞᱳᱜ, ᱫᱟᱹᱭ ᱛᱟᱹᱠᱤᱱ ᱞᱤᱧ ᱯᱷᱳᱱᱟᱫ ᱠᱤᱱ ᱛᱟᱦᱮᱸᱫ᱾ ᱟᱨ ᱫᱟᱹᱭ ᱛᱟᱹᱠᱤᱱ ᱦᱚᱸ ᱟᱹᱰᱤ ᱨᱚᱝ ᱨᱟᱠᱟᱵ ᱠᱟᱛᱮ ᱟᱹᱰᱤ ᱞᱮᱠᱟᱱ ᱠᱟᱛᱷᱟ ᱠᱤᱱ ᱢᱮᱱ ᱠᱮᱫ ᱛᱮ, ᱟᱨ ᱥᱩᱨ ᱥᱩᱨ ᱯᱷᱳᱱ ᱠᱤᱱ ᱠᱟᱴ ᱠᱮᱫ ᱛᱮ, ᱟᱹᱠᱤᱱ ᱥᱟᱞᱟᱜ ᱨᱚᱯᱚᱲ ᱵᱟᱝ ᱦᱩᱭ ᱫᱟᱲᱮᱭᱟᱫᱼᱟ ᱵᱮᱥ ᱴᱷᱤᱠ᱾ ᱟᱫᱚ ᱢᱚᱱᱮ ᱡᱤᱣᱤ ᱨᱮ ᱟᱫᱟ ᱵᱟᱝ ᱵᱩᱡᱷᱟᱹᱣ ᱞᱮᱱ ᱠᱷᱟᱹᱛᱤᱨ ᱫᱚᱦᱲᱟ ᱫᱚᱥᱟᱨ ᱦᱤᱞᱳᱜ ᱵᱚ ᱯᱷᱳᱱᱟᱫ ᱠᱤᱱ ᱛᱟᱦᱮᱸᱫ, ᱡᱟᱦᱟᱸ ᱫᱚ ᱟᱯᱮ ᱥᱟᱱᱟᱢ ᱠᱚᱯᱮ ᱟᱸᱡᱚᱢ ᱟᱠᱟᱫ ᱛᱟᱵᱚᱱᱟ᱾ ᱜᱚᱢᱠᱮ, ᱮᱱᱠᱷᱟᱱ ᱨᱤᱭᱮᱞ ᱡᱟᱦᱟᱸ ᱮᱰᱨᱮᱥ, ᱚᱱᱟᱴᱟᱜ ᱫᱚ ᱚᱠᱟᱴᱟᱜ ᱠᱟᱱᱟ? ᱪᱮᱫ ᱵᱤᱱ ᱞᱟᱹᱭ ᱠᱮᱜᱼᱟ? ᱡᱟᱦᱟᱸ ᱥᱟᱹᱨᱤᱭᱟᱜ ᱟᱹᱛᱩ ᱫᱤᱥᱚᱢ ᱠᱟᱱᱟ, ᱚᱱᱟᱴᱟᱜ ᱫᱚ ᱚᱠᱟᱴᱟᱜ ᱠᱟᱱᱟ? ᱚᱱᱠᱟ ᱫᱚ ᱟᱵᱚ ᱪᱟᱹᱴᱟᱹᱱᱤ ᱫᱟᱜ, ᱡᱟᱦᱟᱸ ᱱᱤᱛᱚᱜ ᱱᱟᱦᱟᱜ ᱞᱟᱹᱭ ᱠᱮᱜᱼᱟ ᱵᱚ, ᱪᱟᱹᱴᱟᱹᱱᱤ ᱫᱟᱜ, ᱯᱳᱥᱴ ᱚᱯᱷᱤᱥ ᱵᱷᱟᱜᱟᱵᱟᱱᱫᱤ, ᱚᱱᱟ ᱜᱮ᱾ ᱦᱮᱸ, ᱦᱮᱸ᱾ ᱜᱚᱢᱠᱮ, ᱦᱚᱸᱜᱼᱚᱭ ᱡᱟᱦᱟᱸ ᱨᱟᱡᱽᱱᱤ ᱢᱮᱢ ᱛᱟᱹᱠᱤᱱ ᱴᱷᱮᱱ ᱵᱤᱱ ᱯᱷᱳᱱ ᱠᱮᱫᱟ, ᱟᱨ ᱱᱚᱣᱟ ᱨᱮᱱᱟᱜ ᱯᱷᱳᱱ ᱠᱚᱞ ᱨᱮᱱᱟᱜ ᱫᱤᱥ ᱦᱩᱫᱤᱥ ᱠᱚ ᱥᱮ ᱪᱮᱫ ᱞᱮᱠᱟ ᱩᱭᱦᱟᱹᱨ ᱫᱷᱟᱨᱟ ᱛᱮᱵᱤᱱ ᱯᱷᱳᱱ ᱞᱮᱫ ᱛᱟᱦᱮᱸᱫ? ᱟᱹᱰᱤ ᱡᱚᱛᱷᱟᱛ, ᱟᱹᱰᱤ ᱞᱟᱥᱟᱬᱦᱮᱫ ᱠᱩᱠᱞᱤ᱾ ᱦᱮᱸ ᱜᱚᱢᱠᱮ, ᱟᱹᱠᱤᱱ ᱴᱷᱮᱱ ᱯᱷᱳᱱ ᱨᱮᱱᱟᱜ ᱠᱟᱨᱚᱱ ᱫᱚ ᱱᱚᱣᱟ ᱜᱮ ᱛᱟᱦᱮᱸ ᱠᱟᱱᱟ, ᱡᱟᱦᱟᱸ ᱫᱚ ᱟᱹᱵᱤᱱᱟᱜ ᱵᱷᱤᱰᱤᱭᱳ ᱨᱮ ᱟᱨ ᱵᱟᱝᱠᱷᱟᱱ ᱟᱹᱰᱤ ᱟᱭᱢᱟ ᱜᱚᱢᱠᱮ ᱠᱚᱣᱟᱜ ᱵᱷᱤᱰᱤᱭᱳ ᱨᱮ ᱟᱹᱠᱤᱱᱟᱜ ᱨᱟᱭ ᱟᱨ ᱟᱹᱠᱤᱱᱟᱜ ᱦᱚᱨ ᱫᱤᱥᱟᱹ ᱞᱤᱧ ᱧᱮᱞ ᱵᱟᱲᱟ ᱠᱮᱜᱼᱟ, ᱟᱸᱡᱚᱢ ᱵᱟᱲᱟ ᱠᱮᱜᱼᱟ᱾ ᱟᱫᱚ ᱟᱹᱠᱤᱱᱟᱜ ᱩᱱᱩᱫᱩᱜ ᱡᱟᱦᱟᱸ ᱦᱚᱨ ᱫᱤᱥᱟᱹ ᱠᱤᱱ ᱩᱫᱩᱜᱮᱜᱼᱟ, ᱚᱱᱟᱨᱮ ᱟᱹᱞᱤᱧ ᱠᱩᱥᱤ ᱵᱟᱹᱞᱤᱧ ᱵᱩᱡᱷᱟᱹᱣ ᱞᱮᱫ ᱛᱮ, ᱟᱹᱠᱤᱱᱟᱜ ᱡᱮᱢᱚᱱ ᱢᱚᱪᱟ ᱢᱚᱪᱟ ᱨᱚᱯᱚᱲ ᱠᱟᱛᱮ ᱟᱹᱠᱤᱱ ᱥᱟᱞᱟᱜ ᱢᱤᱫᱴᱟᱝ ᱨᱟᱭ ᱟᱹᱞᱤᱧ ᱦᱚᱸᱞᱤᱧ ᱫᱚᱦᱚᱭᱮᱫ ᱛᱟᱦᱮᱸᱫ ᱟᱨ ᱡᱟᱦᱟᱸ ᱫᱚ ᱟᱯᱮ ᱯᱮ ᱟᱸᱡᱚᱢ ᱠᱮᱫ ᱜᱮ ᱛᱟᱵᱚᱱᱟ ᱥᱟᱱᱟᱢ ᱠᱚᱜᱮ ᱡᱮ ᱚᱠᱟ ᱞᱮᱠᱟ ᱨᱟᱭ ᱠᱤᱱ ᱮᱢᱚᱜ ᱠᱟᱱᱟ᱾ ᱟᱫᱚ ᱚᱱᱟ ᱤᱫᱤ ᱠᱟᱛᱮ ᱡᱟᱦᱟᱸ ᱫᱚ ᱜᱩᱨᱩ ᱜᱚᱢᱠᱮ ᱨᱮᱱᱟᱜ ᱠᱟᱛᱷᱟ ᱤᱫᱤ ᱠᱟᱛᱮ ᱜᱮ ᱡᱟᱹᱥᱛᱤ ᱠᱟᱨ ᱫᱚ ᱟᱹᱞᱤᱧᱟᱜ ᱢᱚᱱᱮ ᱨᱮ ᱞᱟᱜᱟᱣ ᱜᱚᱫ ᱞᱮᱱᱟ, ᱡᱟᱦᱟᱸ ᱫᱚ ᱠᱩᱲᱤ ᱜᱤᱫᱽᱨᱟᱹ ᱟᱨ ᱠᱚᱲᱟ ᱜᱤᱫᱽᱨᱟᱹ ᱱᱚᱜᱼᱚ ᱱᱚᱝᱠᱟ ᱟᱹᱲᱛᱤ ᱵᱟᱹᱲᱛᱤ ᱵᱮᱵᱚᱦᱟᱨ, ᱚᱱᱟ ᱤᱫᱤ ᱠᱟᱛᱮ ᱟᱹᱠᱤᱱ ᱱᱟᱥᱮᱱᱟᱜ ᱱᱟᱦᱟᱜ ᱪᱮ ᱡᱟᱦᱟᱸ ᱦᱟᱦᱟᱜ ᱟᱨ ᱞᱟᱜᱟᱢ ᱞᱮᱠᱟᱱ ᱠᱟᱛᱷᱟ ᱵᱟᱹᱠᱤᱱ ᱢᱮᱱ ᱞᱮᱜᱼᱟ, ᱡᱟᱦᱟᱸ ᱫᱚ ᱟᱹᱠᱤᱱ ᱠᱩᱭ ᱠᱤᱱ ᱟᱲᱟᱜ ᱟᱹᱠᱤᱱ ᱠᱟᱱᱟ, ᱡᱟᱦᱟᱸ ᱫᱚ ᱞᱟᱜᱟᱢ ᱵᱟᱹᱠᱤᱱ ᱮᱢᱟ ᱠᱤᱱ ᱠᱟᱱᱟ᱾ ᱟᱨ ᱦᱩᱯᱩᱡ ᱦᱩᱯᱩᱡ ᱡᱟᱦᱟᱸᱭ ᱫᱷᱩᱝᱜᱤᱭᱟᱹ ᱪᱟᱯᱟᱞ ᱚᱠᱛᱚ ᱨᱮ ᱡᱟᱦᱟᱸᱭ ᱠᱚᱲᱟ ᱜᱤᱫᱽᱨᱟᱹᱭ ᱠᱮᱢᱮᱨᱟ ᱞᱮᱜᱼᱟ, ᱩᱱᱤᱭᱟᱜ ᱜᱮ ᱫᱩᱥᱤ ᱫᱚᱥ ᱨᱮ ᱯᱨᱚᱢᱟᱬ ᱠᱮᱫᱟ᱾ ᱢᱚᱱᱮ ᱡᱤᱣᱤ ᱨᱮ ᱵᱮᱥ ᱵᱟᱹᱞᱤᱧ ᱵᱩᱡᱷᱟᱹᱣ ᱞᱮᱫ ᱛᱮ ᱟᱫᱚᱞᱤᱧ ᱯᱷᱳᱱ ᱟᱠᱟᱫᱮᱭᱟ ᱟᱨ ᱯᱷᱳᱱ ᱨᱮᱠᱚᱨᱰ ᱢᱟ ᱱᱚᱣᱟ ᱯᱮ ᱟᱸᱡᱚᱢ ᱠᱮᱫ ᱛᱟᱵᱚᱱ᱾ ᱮᱱᱠᱷᱟᱱ ᱜᱚᱢᱠᱮ, ᱟᱹᱵᱤᱱ ᱡᱟᱦᱟᱸ ᱵᱤᱱ ᱢᱮᱱ ᱮᱫᱟ ᱡᱮ ᱡᱟᱦᱟᱸᱭ ᱦᱟᱸᱜ ᱱᱚᱝᱠᱟ ᱠᱤᱱ ᱧᱮᱞᱚᱜ ᱠᱟᱱᱟ ᱠᱤᱱ ᱦᱟᱸᱜ ᱵᱷᱤᱰᱤᱭᱳ ᱨᱮ, ᱩᱱᱠᱤᱱ ᱫᱚ ᱩᱱᱟᱹᱜ ᱩᱰᱟᱹᱝ, ᱢᱚᱛᱞᱚᱵ, ᱩᱱᱟᱹᱜ ᱩᱰᱟᱹᱝ ᱥᱟᱦᱚᱥ ᱮᱢ ᱞᱟᱹᱠᱛᱤ ᱵᱟᱝ ᱠᱟᱱᱟ᱾ ᱵᱟᱝᱜᱮ, ᱵᱟᱝᱜᱮ᱾ ᱚᱱᱟ ᱥᱟᱶᱛᱮ ᱜᱚᱢᱠᱮ, ᱦᱮᱸ, ᱢᱮᱱ ᱞᱮᱵᱤᱱ᱾ ᱦᱮᱸ, ᱜᱚᱢᱠᱮ, ᱢᱮᱱ ᱵᱤᱱ, ᱪᱮᱫ ᱵᱤᱱ ᱢᱮᱱᱮᱫ ᱛᱟᱦᱮᱸᱱᱟ? ᱦᱚᱸ, ᱜᱚᱢᱠᱮ, ᱨᱟᱡᱽᱱᱤ ᱫᱟᱭ ᱦᱩᱭ ᱟᱨ ᱵᱟᱝ ᱱᱤᱡᱮᱨᱤᱡ ᱢᱤᱥᱨᱟ ᱦᱩᱭ ᱟᱨ ᱵᱟᱝᱠᱷᱟᱱ ᱮᱴᱟᱜ ᱦᱚᱲᱤᱡ ᱢᱤᱥᱨᱟ ᱦᱚᱸ ᱱᱚᱣᱟ ᱟᱲᱟᱜ ᱜᱤᱰᱤ ᱫᱚ ᱵᱟᱝ ᱫᱚᱨᱠᱟᱨ ᱠᱟᱱᱟ᱾ ᱦᱚᱸ, ᱠᱚᱲᱟ ᱜᱤᱫᱽᱨᱟᱹ, ᱠᱩᱲᱤ ᱜᱤᱫᱽᱨᱟᱹ ᱟᱵᱚ ᱥᱚᱢᱟᱱ ᱵᱚ ᱠᱟᱹᱢᱤ ᱫᱟᱲᱮᱭᱟᱜ ᱠᱟᱱᱟ, ᱟᱵᱚ ᱵᱚᱞ ᱵᱚ ᱮᱱᱮᱡ ᱫᱟᱲᱮᱭᱟᱜ ᱠᱟᱱᱟ, ᱟᱠᱚ ᱦᱚᱸ ᱵᱚᱞ ᱠᱚ ᱮᱱᱮᱡ ᱫᱟᱲᱮᱭᱟᱜ ᱠᱟᱱᱟ, ᱟᱵᱚ ᱡᱟᱦᱟᱸ ᱠᱤᱪᱷᱩ ᱜᱟᱹᱰᱤ ᱠᱚᱵᱚ ᱪᱟᱹᱞᱩ ᱫᱟᱲᱮᱭᱟᱜ ᱠᱟᱱᱟ, ᱟᱹᱰᱤ ᱟᱭᱢᱟ ᱟᱠᱚ ᱦᱚᱸ ᱢᱤᱫᱴᱟᱝ ᱧᱩᱛᱩᱢ ᱠᱚ ᱠᱟᱢᱟᱣ ᱫᱟᱲᱮᱭᱟᱜ ᱠᱟᱱᱟ᱾ ᱚᱱᱟ ᱢᱮᱱᱛᱮ ᱡᱮ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱞᱮᱠᱟ ᱱᱚᱝᱠᱟ ᱟᱹᱲᱛᱤ ᱵᱟᱹᱲᱛᱤ ᱵᱮᱵᱚᱦᱟᱨ, ᱱᱚᱣᱟ ᱢᱟ ᱟᱹᱰᱤ ᱢᱟᱨᱟᱝ ᱵᱟᱹᱲᱤᱡ ᱠᱟᱱᱟ᱾ ᱟᱫᱚ ᱫᱟᱹᱭ ᱛᱟᱹᱠᱤᱱ ᱱᱚᱣᱟ ᱵᱟᱹᱠᱤᱱ ᱢᱮᱱ ᱞᱟᱜᱼᱟ ᱡᱮ ᱱᱩᱠᱤᱱ ᱠᱩᱲᱤ ᱜᱤᱫᱽᱨᱟᱹ ᱱᱟᱥᱮᱱᱟᱜ ᱵᱟᱹᱠᱤᱱ ᱜᱟᱱ ᱞᱮᱜᱼᱟ, ᱤᱱᱟᱹ ᱦᱚᱸ ᱡᱩᱫᱤ ᱠᱤᱱ ᱢᱮᱱ ᱧᱚᱜ ᱠᱮᱭᱟ, ᱟᱹᱞᱤᱧ ᱢᱚᱱᱮ ᱡᱤᱣᱤ ᱨᱮ ᱟᱹᱰᱤ ᱠᱩᱥᱤ ᱞᱤᱧ ᱵᱩᱡᱷᱟᱹᱣ ᱠᱮᱭᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱭᱟ᱾ ᱢᱮᱱᱠᱷᱟᱱ ᱫᱟᱹᱭ ᱛᱟᱹᱠᱤᱱ ᱩᱱᱟᱹᱜ ᱠᱩᱭ ᱠᱤᱱ ᱟᱲᱟᱜᱟᱫ ᱠᱤᱱᱟ, ᱡᱟᱦᱟᱸ ᱫᱚ ᱞᱟᱜᱟᱢ ᱵᱟᱹᱠᱤᱱ ᱫᱚᱦᱚ ᱞᱮᱜᱼᱟ᱾ ᱚᱱᱟ ᱦᱤᱥᱟᱹᱵ ᱛᱮᱜᱮ ᱟᱹᱞᱤᱧ ᱫᱚ ᱟᱹᱰᱤ ᱫᱩᱠ ᱞᱤᱧ ᱵᱩᱡᱷᱟᱹᱣ ᱠᱟᱜᱼᱟ᱾ ᱟᱨ ᱱᱚᱝᱠᱟᱱ ᱫᱚ ᱠᱩᱲᱤ ᱜᱤᱫᱽᱨᱟᱹ ᱫᱚ ᱛᱤᱥ ᱦᱚᱸ ᱟᱞᱚᱵᱚ ᱟᱲᱟᱜ ᱜᱤᱰᱤ ᱠᱚᱢᱟ, ᱟᱨ ᱵᱟᱝᱠᱷᱟᱱ ᱟᱵᱚᱣᱟᱜ ᱡᱟᱦᱟᱸ ᱟᱵᱚᱣᱟᱜ ᱟᱹᱨᱤᱪᱟᱹᱞᱤ ᱢᱮᱱᱟᱜᱼᱟ, ᱟᱵᱚᱣᱟᱜ ᱢᱟᱱ ᱥᱚᱱᱢᱟᱱ ᱢᱮᱱᱟᱜ ᱛᱟᱵᱚᱱᱟ, ᱱᱚᱣᱟ ᱠᱚᱫᱚ ᱞᱮᱵᱮᱫ ᱞᱟᱲᱚᱜ ᱛᱟᱵᱚᱱᱟ᱾ ᱜᱚᱢᱠᱮ, ᱚᱱᱟ ᱥᱟᱶᱛᱮ ᱦᱟᱸᱜ ᱱᱚᱰᱮ ᱨᱟᱡᱽᱱᱤ ᱢᱮᱢ ᱛᱟᱹᱠᱤᱱ ᱡᱟᱦᱟᱸ ᱠᱤᱱ ᱢᱮᱱᱫᱟ ᱡᱮ ᱥᱚᱢᱟᱱ ᱚᱫᱷᱤᱠᱟᱨ ᱨᱮᱱᱟᱜ ᱠᱟᱛᱷᱟ, ᱡᱮ ᱥᱚᱢᱟᱱ ᱚᱫᱷᱤᱠᱟᱨ ᱠᱚ ᱧᱟᱢ ᱢᱟ, ᱥᱚᱢᱟᱱ ᱚᱫᱷᱤᱠᱟᱨ ᱵᱚᱱ ᱮᱢᱟ ᱠᱚᱢᱟ, ᱛᱚ ᱱᱚᱣᱟ ᱠᱚ ᱤᱫᱤᱭᱟᱛᱮ ᱛᱤᱱᱟᱹᱜ ᱴᱟ ᱡᱚᱛᱷᱟᱛ ᱵᱤᱱ ᱢᱚᱱᱮᱭᱮᱫᱟ ᱟᱨ ᱛᱤᱱᱟᱹᱜ ᱴᱟ ᱪᱮᱫ ᱵᱤᱱ ᱢᱚᱱᱮᱭᱟ ᱱᱚᱣᱟ ᱠᱚ ᱤᱫᱤᱭᱟᱛᱮ? ᱦᱚᱸ, ᱫᱟᱹᱭ ᱛᱟᱹᱠᱤᱱᱟᱜ ᱠᱟᱛᱷᱟ ᱚᱱᱩᱥᱟᱨ ᱨᱮ ᱟᱹᱞᱤᱧ ᱡᱟᱦᱟᱸ ᱥᱚᱢᱢᱟᱱ ᱪᱮ ᱥᱚᱢᱟᱱ ᱚᱫᱷᱤᱠᱟᱨ ᱠᱤᱱ ᱢᱮᱱᱮᱜᱼᱟ, ᱟᱫᱚ ᱫᱟᱹᱭ ᱛᱟᱹᱠᱤᱱ ᱢᱟ ᱢᱟᱱ ᱥᱚᱢᱢᱟᱱ ᱨᱮᱱᱟᱜ ᱡᱟᱦᱟᱸ ᱟᱹᱠᱤᱱᱟᱜ ᱩᱭᱦᱟᱹᱨ ᱜᱮ ᱛᱟᱹᱠᱤᱱ ᱵᱟᱹᱱᱩᱜ ᱟᱠᱟᱫᱼᱟ, ᱢᱮᱱᱠᱷᱟᱱ ᱛᱮᱦᱮᱧ ᱟᱵᱚ ᱠᱚ ᱛᱟᱞᱟᱨᱮ ᱡᱮ ᱥᱟᱱᱟᱢ ᱠᱚ ᱥᱟᱢᱟᱝ ᱨᱮ ᱚᱱᱟ ᱥᱚᱢᱟᱱ ᱚᱫᱷᱤᱠᱟᱨ ᱠᱤᱱ ᱢᱮᱱᱮᱜᱼᱟ᱾ ᱦᱚᱸ, ᱫᱟᱹᱭ ᱛᱟᱹᱠᱤᱱ ᱦᱩᱭ ᱫᱟᱲᱮᱭᱟᱜᱼᱟ, ᱟᱹᱠᱤᱱ ᱡᱟᱱᱟᱢ ᱚᱲᱟᱜ ᱨᱮ ᱦᱟᱥᱟ ᱢᱟᱹᱴᱤ ᱠᱚ ᱞᱮᱵᱮᱫ ᱟᱠᱟᱫ ᱠᱤᱱᱟ, ᱢᱮᱱᱠᱷᱟᱱ ᱟᱹᱞᱤᱧ ᱦᱚᱸ ᱱᱚᱣᱟ ᱠᱟᱛᱷᱟᱭ ᱢᱮᱱ ᱟᱠᱟᱫ ᱞᱤᱧᱟ ᱡᱮ ᱠᱩᱲᱤ ᱜᱤᱫᱽᱨᱟᱹ ᱠᱚᱫᱚ ᱡᱟᱶᱟᱭ ᱚᱲᱟᱜ ᱠᱷᱚᱱ ᱚᱰᱚᱠ ᱠᱟᱛᱮ ᱡᱮᱢᱚᱱ ᱡᱟᱱᱟᱢ ᱚᱲᱟᱜ ᱨᱮ ᱦᱟᱥᱟ ᱢᱟᱹᱴᱤ ᱞᱮᱵᱮᱫ ᱟᱠᱚ ᱯᱮ᱾ ᱟᱫᱚ ᱯᱟᱞᱮᱱ ᱫᱟᱹᱭ ᱛᱟᱹᱠᱤᱱ ᱫᱚᱠᱚ ᱞᱮᱵᱮᱫ ᱟᱠᱟᱫ ᱠᱤᱱ ᱜᱮ ᱪᱚᱝ᱾ ᱟᱨ ᱟᱠᱚ ᱚᱲᱟᱜ ᱨᱮ ᱡᱟᱦᱟᱸ ᱛᱤᱱᱟᱹᱜ ᱫᱟᱹᱭ ᱨᱮᱱ ᱦᱚᱯᱚᱱ ᱟᱭᱳ ᱵᱟᱝ ᱢᱟᱨᱟᱝ ᱟᱭᱳ ᱦᱤᱞᱤ ᱠᱚ ᱢᱮᱱᱟᱜ ᱟᱠᱟᱫ ᱠᱚᱣᱟ, ᱯᱟᱞᱮ ᱩᱱᱠᱩ ᱫᱚ ᱡᱚᱛᱚ ᱵᱟᱠᱚ ᱞᱮᱵᱮᱫ ᱟᱠᱟᱫ ᱠᱚᱣᱟ᱾ ᱦᱚᱸ, ᱟᱵᱚ ᱞᱮᱵᱮᱫ ᱟᱠᱟᱫ ᱠᱚᱣᱟ ᱵᱚᱱ ᱱᱚᱝᱠᱟᱱ ᱠᱩᱲᱤ ᱜᱤᱫᱽᱨᱟᱹ ᱠᱚ, ᱡᱟᱦᱟᱸᱭ ᱠᱩᱲᱤ ᱜᱤᱫᱽᱨᱟᱹ ᱡᱟᱱᱟᱢ ᱠᱟᱛᱮ ᱵᱩᱰᱷᱤ ᱫᱷᱟᱹᱨᱤᱡ ᱰᱟᱺᱜᱩᱣᱟᱹ ᱛᱮᱜᱮ ᱢᱮᱱᱟᱜ ᱟᱠᱟᱫᱮᱭᱟ, ᱵᱟᱭ ᱴᱷᱟᱶ ᱫᱟᱲᱮ ᱟᱠᱟᱣᱫᱼᱟ, ᱚᱱᱠᱟᱱ ᱠᱚᱫᱚ ᱦᱟᱥᱟ ᱢᱟᱹᱴᱤ ᱵᱚ ᱞᱮᱵᱮᱫ ᱟᱠᱟᱫ ᱠᱚᱣᱟ᱾ ᱢᱮᱱᱠᱷᱟᱱ ᱡᱟᱶᱟᱭ ᱟᱠᱟᱱ ᱠᱩᱲᱤ ᱜᱤᱫᱽᱨᱟᱹ ᱫᱚ ᱦᱟᱥᱟ ᱢᱟᱹᱴᱤ ᱵᱟᱝ ᱵᱚ ᱞᱮᱵᱮᱫ ᱟᱠᱟᱫ ᱠᱚᱣᱟ ᱟᱨ ᱵᱟᱝ ᱮᱢ ᱜᱮ ᱩᱪᱤᱛ ᱠᱟᱱᱟ᱾ ᱜᱚᱝᱠᱮ, ᱱᱚᱣᱟ ᱠᱟᱹᱴᱤᱡ ᱵᱤᱱ ᱢᱮᱱᱟ ᱡᱮ ᱪᱮᱫᱟᱜ ᱵᱟᱝ ᱮᱢ ᱩᱪᱤᱛ ᱠᱟᱱᱟ? ᱜᱚᱝᱠᱮ, ᱟᱹᱞᱤᱧᱟᱜ ᱢᱮᱱ ᱦᱤᱥᱟᱹᱵ ᱫᱚ ᱱᱚᱣᱟ ᱜᱮ, ᱡᱮ ᱠᱩᱲᱤ ᱜᱤᱫᱽᱨᱟᱹ ᱡᱟᱱᱟᱢ ᱚᱲᱟᱜ ᱨᱮ ᱦᱟᱥᱟ ᱵᱚ ᱮᱢᱟ ᱠᱚᱣᱟ, ᱴᱷᱤᱠ ᱜᱮᱭᱟ, ᱱᱚᱰᱮᱱᱟᱜ ᱞᱚᱪᱟ ᱤᱫᱤ ᱠᱮᱜᱼᱟᱭ, ᱟᱨ ᱡᱟᱶᱟᱭ ᱚᱲᱟᱜ ᱨᱮᱦᱚᱸ ᱢᱤᱫᱴᱟᱝ ᱡᱟᱶᱟᱭᱟᱜ ᱥᱚᱢᱯᱚᱛᱤ ᱨᱮ ᱟᱡᱟᱜ ᱨᱟᱪᱟᱜ ᱨᱮ ᱛᱟᱦᱮᱸ ᱠᱚᱜ ᱠᱟᱱᱟᱭ, ᱢᱮᱱᱠᱷᱟᱱ ᱟᱵᱚᱣᱟᱜ ᱥᱚᱢᱟᱱ ᱡᱟᱦᱟᱸ ᱛᱤᱱᱟᱹᱜ ᱱᱤᱛᱚᱜ ᱚᱫᱷᱤᱠᱟᱨ ᱢᱮᱱᱟᱜᱼᱟ, ᱫᱟᱹᱭ ᱞᱮᱠᱟ ᱫᱷᱤᱱᱟᱹᱝ ᱟᱵᱚ ᱵᱚ ᱢᱮᱱᱟ ᱠᱚᱲᱟ ᱜᱤᱫᱽᱨᱟᱹ ᱦᱚᱸ ᱥᱚᱢᱟᱱ ᱚᱫᱷᱤᱠᱟᱨ, ᱪᱮᱫᱟᱜ ᱥᱮ ᱠᱩᱲᱤ ᱢᱟ ᱰᱷᱮᱨ ᱚᱫᱷᱤᱠᱟᱨ ᱛᱟᱠᱚ ᱦᱤᱡᱩᱜᱼᱟ᱾ ᱱᱚᱰᱮ ᱡᱟᱱᱟᱢ ᱚᱲᱟᱜ ᱨᱮᱦᱚᱸᱭ ᱤᱫᱤ ᱛᱚᱨᱟ ᱠᱮᱫ ᱛᱟᱢᱟ ᱟᱨ ᱡᱟᱶᱟᱭ ᱚᱲᱟᱜ ᱨᱮᱦᱚᱸ ᱨᱟᱪᱟᱜ ᱠᱮᱫ ᱛᱟᱢᱟ᱾ ᱢᱮᱱᱠᱷᱟᱱ ᱫᱷᱤᱱᱟᱹᱝ ᱟᱵᱚ ᱦᱚᱸ ᱫᱟᱹᱭ ᱞᱮᱠᱟ ᱜᱮᱵᱚ ᱢᱮᱱᱟ᱾ ᱦᱮᱸ, ᱦᱮᱸ, ᱦᱮᱸ᱾ ᱜᱚᱝᱠᱮ, ᱢᱮᱱᱠᱷᱟᱱ ᱱᱤᱭᱟᱹᱴᱟᱜ ᱵᱤᱱ ᱢᱮᱱᱫᱟ, ᱡᱩᱫᱤ ᱡᱟᱦᱟᱸᱭ ᱢᱟᱱᱮ ᱡᱟᱱᱟᱢ ᱚᱲᱟᱜ ᱨᱮ ᱚᱫᱷᱤᱠᱟᱨᱮ ᱧᱟᱢᱟᱭ, ᱮᱱᱠᱷᱟᱱ ᱫᱚ ᱟᱨ ᱢᱟᱱᱮ ᱡᱟᱶᱟᱭ ᱚᱲᱟᱜ ᱨᱮᱦᱚᱸ ᱧᱟᱢ ᱮᱫᱟᱭ, ᱮᱱᱠᱷᱟᱱ ᱵᱟᱱᱟᱨ ᱡᱟᱭᱜᱟ ᱨᱮ ᱧᱟᱢ ᱮᱫᱟᱭ, ᱡᱟᱦᱟᱸ ᱨᱮ ᱢᱤᱫ ᱡᱟᱭᱜᱟ ᱨᱮ ᱧᱟᱢ ᱞᱟᱹᱠᱛᱤ ᱠᱟᱱᱟ᱾ ᱦᱳᱭ, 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 ᱚᱱᱟᱜᱮ ᱪᱚᱞᱚ ᱮᱱᱠᱷᱟᱱ, ᱦᱮᱸ, ᱟᱭᱢᱟ ᱟᱭᱢᱟ ᱥᱟᱨᱦᱟᱣ, ᱱᱚᱣᱟᱴᱟᱜ ᱵᱤᱱ ᱥᱟᱯᱷᱟ ᱠᱮᱫᱟ᱾ ᱢᱮᱱᱠᱷᱟᱱ ᱱᱚᱜᱼᱚᱭ ᱜᱚᱝᱠᱮ, ᱢᱤᱫᱴᱟᱝ ᱫᱩᱠ ᱵᱩᱡᱷᱟᱹᱜᱼᱟ, ᱟᱹᱵᱤᱱ ᱡᱟᱦᱟᱸ ᱵᱤᱱ ᱠᱚᱞ ᱠᱮᱫᱟ, ᱠᱚᱞ ᱛᱟᱭᱚᱢ ᱟᱹᱵᱤᱱ ᱠᱨᱤᱢᱤᱱᱟᱞ ᱠᱚᱭ ᱢᱮᱛᱟᱵᱤᱱ ᱠᱟᱱᱟᱭ ᱥᱮ ᱟᱭᱢᱟ ᱠᱤᱪᱷᱩᱭ ᱢᱮᱛᱟᱵᱤᱱ ᱠᱟᱱᱟᱭ, ᱡᱟᱦᱟᱸ ᱫᱚ ᱟᱹᱰᱤ ᱜᱮ ᱫᱩᱠ ᱵᱩᱡᱷᱟᱹᱜ ᱠᱟᱱᱟ᱾ ᱛᱚ ᱱᱚᱣᱟ ᱠᱚ ᱤᱫᱤ ᱠᱟᱛᱮ ᱫᱤᱥᱚᱢ ᱦᱚᱲ ᱛᱟᱞᱟᱨᱮ ᱪᱮᱫ ᱵᱤᱱ ᱥᱚᱫᱚᱨᱟ? ᱫᱩᱠ ᱢᱟ ᱵᱩᱡᱷᱟᱹᱣᱮᱱ ᱜᱮᱭᱟ, ᱡᱟᱦᱟᱸ ᱟᱥᱟᱛᱮ ᱫᱟᱹᱭ ᱴᱷᱮᱱ ᱨᱟᱭ ᱞᱤᱧ ᱠᱚᱠᱚᱭ ᱞᱤᱧ ᱞᱟᱹᱜᱤᱫ ᱛᱮᱞᱤᱧ ᱯᱷᱳᱱ ᱞᱮᱫᱼᱟ, ᱡᱮᱢᱚᱱ ᱟᱡ ᱫᱚ ᱢᱤᱫᱴᱟᱝ ᱯᱨᱚᱯᱷᱮᱥᱚᱨ ᱠᱟᱱᱟᱭ ᱢᱮᱱᱛᱮ ᱟᱹᱞᱤᱧ ᱦᱚᱸᱞᱤᱧ ᱟᱸᱡᱚᱢ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱛᱮᱦᱮᱧ ᱢᱩᱨᱢᱩ ᱠᱩᱲᱤ ᱜᱤᱫᱽᱨᱟᱹ ᱛᱮᱦᱮᱧ ᱯᱨᱚᱯᱷᱮᱥᱚᱨ ᱠᱟᱱᱟᱭ, ᱟᱹᱰᱤ ᱨᱟᱹᱥᱠᱟᱹ ᱵᱩᱡᱷᱟᱹᱣ ᱞᱮᱱ ᱛᱟᱦᱮᱸᱫ᱾ ᱟᱫᱚ ᱫᱟᱹᱭ ᱛᱤᱠᱤᱱ ᱴᱷᱮᱱ ᱯᱷᱳᱱ ᱠᱟᱛᱮ ᱟᱹᱞᱤᱧ ᱱᱚᱝᱠᱟ ᱠᱤᱱ ᱪᱷᱟᱹᱴᱭᱟᱹᱨ ᱠᱮᱫ ᱞᱤᱧᱟ, ᱫᱚ ᱟᱹᱞᱤᱧ ᱦᱚᱸ ᱵᱟᱹᱞᱤᱧ ᱩᱭᱦᱟᱹᱨ ᱫᱟᱲᱮᱭᱟᱜ ᱡᱮ ᱱᱚᱝᱠᱟᱭ ᱢᱮᱱ ᱜᱚᱫ ᱟᱹᱞᱤᱧᱟ ᱢᱮᱱᱛᱮ᱾ ᱛᱮᱦᱮᱧ ᱟᱹᱞᱤᱧ ᱢᱮᱛᱟᱜ ᱞᱤᱧᱟᱭ ᱪᱳᱨ, ᱰᱟᱠᱟᱛ, ᱠᱩᱢᱵᱽᱲᱩ, ᱟᱹᱰᱤ ᱞᱮᱠᱟᱱ ᱠᱟᱛᱷᱟ ᱪᱷᱟᱹᱴᱭᱟᱹᱨ ᱠᱮᱫ ᱞᱤᱧᱟᱭ᱾ ᱟᱫᱚ ᱪᱷᱟᱹᱴᱭᱟᱹᱨ ᱠᱟᱛᱮ ᱢᱟ ᱟᱹᱰᱤ ᱫᱩᱠ ᱜᱮ ᱵᱩᱡᱷᱟᱹᱣ ᱮᱱᱟ᱾ ᱛᱚᱵᱮ ᱟᱹᱞᱤᱧ ᱵᱚᱫᱚᱞ ᱛᱮ ᱛᱮᱦᱮᱧ ᱟᱹᱵᱤᱱᱟᱜ ᱟᱠᱷᱲᱟ ᱨᱮ ᱵᱚᱞᱚ ᱠᱟᱛᱮ, ᱟᱹᱵᱤᱱᱟᱜ ᱫᱩ ᱫᱮᱞᱟ ᱱᱮᱣᱛᱟ ᱨᱮ ᱛᱟᱦᱮᱸ ᱠᱟᱛᱮ ᱟᱹᱞᱤᱧ ᱱᱚᱣᱟ ᱜᱮ ᱫᱟᱹᱭ ᱫᱚᱞᱤᱧ ᱯᱩᱥᱴᱟᱹᱣᱮᱭᱟ ᱡᱮ ᱫᱟᱹᱭ ᱜᱮ ᱢᱤᱫᱴᱟᱝ ᱠᱨᱤᱢᱤᱱᱟᱞ ᱠᱟᱱᱟ, ᱢᱤᱫᱴᱟᱝ ᱪᱳᱨ ᱠᱟᱱᱟ, ᱢᱤᱫᱴᱟᱝ ᱰᱟᱠᱟᱛ ᱠᱟᱱᱟᱭ᱾ ᱢᱮᱱᱠᱷᱟᱱ ᱪᱳᱨ ᱰᱟᱠᱟᱛ ᱫᱚ ᱦᱚᱲ ᱨᱮᱡ ᱨᱮᱯᱮᱡ ᱪᱮ ᱦᱚᱲ ᱮᱥᱮᱫ ᱠᱟᱛᱮ ᱡᱟᱦᱟᱱᱟᱜ ᱱᱟᱦᱟᱪᱟᱨ ᱞᱟᱹᱜᱤᱫ ᱠᱨᱤᱢᱤᱱᱟᱞ ᱪᱳᱨ ᱰᱟᱠᱟᱛ ᱫᱚ ᱵᱟᱹᱞᱤᱧ ᱢᱮᱛᱟᱭᱟ᱾ ᱢᱮᱱᱠᱷᱟᱱ ᱱᱚᱜᱼᱚᱭ ᱥᱟᱶᱛᱟ ᱥᱚᱢᱟᱡᱽ ᱡᱟᱹᱛᱤ ᱫᱷᱚᱨᱚᱢ ᱛᱟᱞᱟ ᱨᱤᱱᱤᱡ ᱪᱮ ᱚᱱᱟ ᱪᱮᱛᱟᱱ ᱨᱤᱱᱤᱡ ᱢᱤᱫᱴᱟᱝ ᱪᱳᱨ ᱰᱟᱠᱟᱛ ᱠᱨᱤᱢᱤᱱᱟᱞ ᱠᱟᱱᱟᱭ᱾ ᱪᱤᱠᱟᱹᱛᱮ ᱟᱵᱚᱣᱟᱜ ᱥᱮᱨᱣᱟ, ᱟᱵᱚᱣᱟᱜ ᱟᱹᱨᱤᱪᱟᱹᱞᱤ, ᱟᱵᱚᱣᱟᱜ ᱡᱟᱦᱟᱸ ᱟᱵᱚᱣᱟᱜ ᱥᱟᱶᱛᱟ ᱥᱚᱢᱟᱡᱽ ᱨᱮᱱᱟᱜ ᱥᱤᱢᱟᱹ ᱢᱮᱱᱟᱜᱼᱟ, ᱱᱚᱣᱟ ᱠᱚ ᱞᱟᱯᱟᱜ ᱞᱩᱰᱟᱹᱭᱮᱫ ᱠᱷᱟᱹᱛᱤᱨ ᱜᱮ ᱟᱡ ᱢᱤᱫᱴᱟᱝ ᱥᱟᱶᱛᱟ ᱥᱚᱢᱟᱡᱽ ᱨᱤᱱᱤᱡ ᱢᱤᱫᱴᱟᱝ ᱪᱳᱨ, ᱰᱟᱠᱟᱛ, ᱠᱨᱤᱢᱤᱱᱟᱞ ᱢᱮᱱᱛᱮ ᱞᱤᱧ ᱪᱷᱟᱹᱴᱭᱟᱹᱨᱮᱭᱟ ᱛᱟᱵᱚᱱ᱾ ᱜᱚᱢᱠᱮ, ᱱᱚᱣᱟ ᱥᱟᱶᱛᱮ ᱡᱚᱠᱷᱚᱱ ᱦᱟᱸᱜ ᱥᱟᱶᱛᱟ ᱥᱚᱢᱟᱡᱽ ᱨᱮᱱᱟᱜ ᱠᱟᱛᱷᱟ ᱦᱮᱡ ᱮᱱᱟ, ᱩᱱ ᱚᱠᱛᱚ ᱱᱚᱣᱟ ᱞᱤᱧ ᱢᱮᱱᱫᱟ, ᱡᱟᱦᱟᱸ ᱨᱟᱡᱽᱱᱤ ᱢᱮᱢ ᱛᱟᱹᱠᱤᱱ ᱠᱤᱱ ᱢᱮᱱᱫᱟ, ᱟᱵᱚᱱᱟᱜ ᱥᱟᱶᱛᱟ ᱥᱚᱢᱟᱡᱽ ᱵᱟᱝ ᱵᱮᱥᱟ, ᱵᱟᱹᱲᱤᱡ ᱜᱮᱭᱟ, ᱟᱵᱚᱱᱟᱜ ᱥᱟᱶᱛᱟ ᱥᱚᱢᱟᱡᱽ ᱨᱮ ᱧᱩ ᱵᱩᱞᱩᱜ ᱟᱠᱚ, ᱟᱭᱢᱟ ᱠᱤᱪᱷᱩ ᱠᱤᱱ ᱢᱮᱱ ᱮᱫᱟ ᱠᱤᱱ᱾ ᱛᱚ ᱱᱚᱣᱟ ᱤᱫᱤ ᱟᱛᱮᱫ ᱪᱮᱫ ᱵᱤᱱ ᱢᱮᱱᱟ? ᱫᱟᱹᱭ ᱛᱟᱹᱠᱤᱱ ᱡᱟᱦᱟᱸ ᱜᱮ ᱢᱮᱱᱮᱫᱼᱟ, ᱟᱹᱠᱤᱱᱟᱜ ᱵᱤᱪᱟᱹᱨ ᱫᱚ ᱦᱩᱭ ᱫᱟᱲᱮᱭᱟᱜᱼᱟ ᱱᱟᱯᱟᱭ ᱜᱮᱭᱟ, ᱢᱮᱱᱠᱷᱟᱱ ᱟᱵᱚ ᱥᱟᱱᱟᱢ ᱦᱚᱲᱟᱜ ᱵᱤᱪᱟᱹᱨ ᱫᱚ ᱟᱹᱠᱤᱱᱟᱜ ᱵᱤᱪᱟᱹᱨ ᱥᱟᱞᱟᱜ ᱟᱹᱰᱤ ᱚᱱᱛᱚᱨ ᱛᱚᱯᱷᱟᱛ ᱜᱮᱭᱟ᱾ ᱥᱮᱨᱢᱟ ᱥᱚᱨᱚᱜ ᱟᱨ ᱚᱛ ᱯᱟᱛᱟᱞ ᱡᱟᱦᱟᱸ ᱛᱤᱱᱟᱹᱜ ᱯᱷᱟᱨᱟᱠ ᱢᱮᱱᱟᱜᱼᱟ, ᱩᱱᱟᱹᱜ ᱜᱮ ᱛᱟᱵᱚᱱ ᱯᱷᱟᱨᱟᱠᱟ᱾ ᱫᱟᱹᱭ ᱛᱟᱹᱠᱤᱱ ᱥᱟᱶᱛᱟ ᱥᱚᱢᱟᱡᱽ ᱡᱟᱹᱛᱤ ᱫᱷᱚᱨᱚᱢ ᱧᱩᱛᱩᱢ ᱜᱮᱠᱤᱱ ᱢᱮᱱᱮᱫᱼᱟ, ᱡᱟ ᱥᱟᱶᱛᱟ ᱥᱚᱢᱟᱡᱽ ᱡᱟᱹᱛᱤ ᱫᱷᱚᱨᱚᱢ, ᱢᱮᱱᱠᱷᱟᱱ ᱚᱱᱟ ᱵᱷᱤᱛᱤᱨ ᱨᱮ ᱟᱹᱠᱤᱱᱟᱜ ᱚᱱᱛᱚᱨ ᱢᱚᱱᱮ ᱵᱟᱭ ᱵᱚᱞᱚ ᱟᱠᱟᱱᱟ ᱟᱨ ᱟᱵᱚ ᱥᱟᱞᱟᱜ ᱨᱮ ᱥᱟᱶ ᱨᱮ ᱵᱟᱹᱱᱩᱜ ᱟᱠᱟᱫ ᱠᱤᱱᱟ᱾ ᱩᱱᱠᱤᱱ ᱫᱚᱠᱤᱱ ᱟᱫ ᱥᱟᱹᱨᱤ ᱟᱠᱟᱱ ᱞᱮᱠᱟ ᱱᱚᱣᱟ ᱯᱩᱥᱴᱟᱹᱣ ᱥᱟᱺᱦᱤᱡ ᱞᱤᱧ ᱢᱮᱱᱟ᱾ ᱟᱹᱠᱤᱱ ᱫᱚ ᱟᱫ ᱥᱟᱹᱨᱤ ᱟᱠᱟᱱᱟ ᱠᱤᱱ, ᱟᱵᱚ ᱴᱷᱮᱱ ᱠᱷᱚᱱ ᱠᱤᱱ ᱪᱷᱤᱱᱜᱟᱹᱣ ᱟᱫ ᱟᱠᱟᱱᱟ᱾ ᱛᱮᱦᱮᱧ ᱯᱟᱞᱮᱱ ᱫᱤᱠᱩ ᱜᱟᱡᱟᱲ ᱨᱮ ᱢᱮᱱᱟᱜ ᱟᱠᱟᱫ ᱠᱤᱱ ᱜᱮ ᱛᱮᱜᱮ ᱫᱤᱠᱩ ᱨᱮᱱᱟᱜ ᱚᱨᱥᱚᱝ ᱟᱦᱞᱟ ᱵᱟᱡᱟᱣ ᱟᱹᱠᱤᱱ ᱠᱟᱱᱛᱮ ᱫᱤᱠᱩ ᱞᱮᱠᱟ ᱠᱟᱛᱷᱟ ᱠᱤᱱ ᱢᱮᱱᱮᱫᱼᱟ᱾ ᱢᱮᱱᱠᱷᱟᱱ ᱟᱵᱚᱣᱟᱜ ᱥᱟᱶᱛᱟ ᱥᱚᱢᱟᱡᱽ ᱫᱚ ᱱᱩᱱᱟᱹᱜ ᱨᱤᱞᱟᱹᱢᱟᱞᱟᱦᱟ, ᱢᱟᱱᱮ ᱟᱹᱰᱤ ᱥᱮᱛᱮᱧ ᱰᱟᱹᱰᱤ ᱫᱟᱜ ᱞᱮᱠᱟ ᱟᱵᱚᱣᱟᱜ ᱨᱤᱞᱟᱹᱢᱟᱞᱟᱦᱟ, ᱢᱮᱱᱠᱷᱟᱱ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱱᱩᱠᱤᱱᱟᱜ ᱵᱚᱦᱚᱜ ᱵᱟᱭ ᱵᱚᱞᱚ ᱟᱠᱟᱱᱟ᱾ ᱟᱨ ᱱᱚᱣᱟ ᱜᱮᱞᱤᱧ ᱢᱮᱱᱟ, ᱫᱟᱹᱭ ᱛᱟᱹᱠᱤᱱ ᱫᱚ ᱟᱹᱰᱤ ᱢᱟᱨᱟᱝ ᱵᱟᱹᱲᱤᱡ ᱦᱚᱲ ᱠᱟᱱᱟ ᱠᱤᱱ ᱟᱨ ᱱᱩᱭᱟᱜ ᱵᱤᱪᱟᱹᱨ ᱫᱷᱟᱨᱟ ᱛᱮ ᱟᱞᱚ ᱵᱚᱱ ᱪᱟᱞᱟᱜ ᱢᱟ, ᱟᱨ ᱵᱟᱝᱠᱷᱟᱱ ᱟᱹᱰᱤ ᱵᱟᱝ ᱴᱷᱤᱠ ᱦᱩᱭᱩᱜ ᱛᱟᱵᱚᱱᱟ᱾ ᱜᱚᱢᱠᱮ, ᱱᱚᱣᱟ ᱥᱟᱶᱛᱮ ᱱᱤᱛ ᱡᱟᱦᱟᱸ ᱞᱮᱠᱟ ᱨᱟᱡᱽᱱᱤ ᱢᱮᱢ ᱛᱟᱹᱠᱤᱱ ᱟᱹᱵᱤᱱᱟᱜ ᱯᱷᱳᱱ ᱠᱚᱞ ᱨᱮᱦᱚᱸ ᱡᱟᱦᱟᱸ ᱟᱸᱡᱚᱢᱮᱱᱟ, ᱢᱮᱱ ᱮᱫᱟ ᱠᱤᱱ ᱡᱮ ᱥᱟᱱᱛᱟᱲ ᱠᱩᱲᱤ ᱜᱤᱫᱟᱹᱨ ᱡᱩᱫᱤ ᱪᱷᱟᱹᱛᱤᱠ ᱨᱮᱠᱚ ᱪᱟᱞᱟᱜ ᱠᱟᱱᱟ, ᱮᱱᱠᱷᱟᱱ ᱫᱚ ᱡᱟᱦᱟᱸ ᱞᱮᱠᱟᱱᱟᱜ ᱟᱵᱚᱱᱟᱜ ᱥᱟᱶᱛᱟ ᱥᱚᱢᱟᱡᱽ ᱨᱮ ᱤᱯᱷᱮᱠᱴ ᱵᱟᱝ ᱧᱩᱨᱩᱜᱼᱟ ᱢᱮᱱᱛᱮ ᱠᱤᱱ ᱢᱮᱱ ᱮᱫᱟ᱾ ᱟᱨ ᱱᱚᱣᱟ ᱢᱮᱠᱥᱤᱢᱟᱢ ᱵᱷᱤᱰᱤᱭᱳ ᱠᱚᱨᱮ ᱜᱮᱠᱤᱱ ᱢᱮᱱ ᱟᱠᱟᱫᱟ᱾ ᱮᱱᱠᱷᱟᱱ ᱱᱚᱣᱟ ᱤᱫᱤ ᱟᱛᱮᱫ ᱪᱮᱫ ᱵᱤᱱ ᱩᱭᱦᱟᱹᱨᱟ? ᱦᱚᱸ, ᱫᱟᱹᱭ ᱛᱟᱹᱠᱤᱱᱟᱜ ᱟᱹᱰᱤᱜᱟᱱ ᱵᱷᱤᱰᱤᱭᱳ ᱞᱤᱧ ᱧᱮᱞ ᱟᱠᱟᱫᱼᱟ, ᱥᱟᱶᱛᱮ ᱟᱹᱵᱤᱱᱟᱜ ᱱᱚᱣᱟ ᱠᱩᱠᱞᱤ ᱨᱮᱱᱟᱜ ᱛᱮᱞᱟ ᱡᱟᱦᱟᱸ ᱵᱤᱱ ᱠᱷᱚᱡᱚᱜ ᱠᱟᱱᱟ, ᱱᱚᱣᱟ ᱫᱚ ᱟᱹᱞᱤᱧ ᱥᱮᱫ ᱠᱷᱚᱱ ᱱᱚᱣᱟ ᱞᱤᱧ ᱢᱮᱱᱟ, ᱟᱵᱚ ᱥᱟᱶᱛᱟ ᱥᱚᱢᱟᱡᱽ ᱨᱮ ᱫᱚ ᱡᱟᱦᱟᱸ ᱫᱚᱞᱤᱧ ᱢᱮᱱ ᱠᱮᱜᱼᱟ, ᱟᱹᱰᱤ ᱨᱤᱞᱟᱹᱢᱟᱞᱟ ᱜᱮᱭᱟ᱾ ᱟᱵᱚ ᱥᱟᱶᱛᱟ ᱥᱚᱢᱟᱡᱽ ᱫᱚ, ᱟᱵᱚ ᱥᱟᱶᱛᱟ ᱪᱮ ᱥᱟᱱᱛᱟᱲ ᱦᱚᱯᱚᱱ ᱫᱚ ᱥᱟᱱᱛᱟᱲ ᱵᱷᱤᱛᱤᱨ ᱨᱮᱜᱮ ᱟᱵᱚ ᱱᱤᱛᱚᱜ ᱢᱩᱨᱢᱩ ᱠᱟᱱᱟ ᱵᱚ, ᱡᱟᱦᱟᱸ ᱫᱟᱹᱭ ᱞᱤᱧ ᱢᱮᱛᱟᱭ ᱛᱟᱦᱮᱸᱫ, ᱢᱩᱨᱢᱩ ᱠᱚᱫᱚ ᱢᱟᱨᱰᱤ, ᱦᱮᱢᱵᱨᱚᱢ, ᱥᱚᱨᱮᱱ, ᱟᱹᱰᱤ ᱞᱮᱠᱟᱱ ᱢᱮᱱᱟᱜ ᱟᱠᱟᱫ ᱠᱚᱣᱟ, ᱴᱩᱰᱩ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱟᱱᱟ ᱱᱤᱭᱟᱹ ᱫᱚ ᱜᱟᱱᱚᱜ ᱠᱟᱱᱟ᱾ ᱢᱮᱱᱠᱷᱟᱱ ᱪᱷᱟᱹᱛᱤᱠ, ᱡᱟᱦᱟᱸ ᱫᱚ ᱮᱴᱟᱜ ᱡᱟᱹᱛ, ᱩᱱᱠᱩ ᱪᱷᱟᱹᱛᱤᱠ ᱴᱷᱮᱱ ᱵᱟᱯᱞᱟ ᱪᱮ ᱟᱱᱟ ᱱᱤᱭᱟᱹ ᱫᱚ ᱵᱟᱭ ᱵᱮᱥᱚᱜᱚᱜᱼᱟ ᱟᱨ ᱵᱟᱝ ᱜᱮ ᱱᱟᱯᱟᱭᱚᱜᱼᱟ ᱟᱨ ᱵᱟᱝ ᱜᱮ ᱠᱚᱨᱟᱣ ᱫᱚᱨᱠᱟᱨ ᱠᱟᱱᱟ᱾ ᱡᱩᱫᱤ ᱡᱟᱦᱟᱸᱭ ᱠᱚᱠᱚ ᱠᱚᱨᱟᱣᱮᱫᱼᱟ, ᱩᱱᱠᱩ ᱦᱚᱸ ᱫᱟᱵᱚᱱ ᱪᱮ ᱦᱟᱦᱟᱜ ᱪᱮ ᱱᱩᱠᱩ ᱢᱟᱱᱟ ᱨᱩᱣᱟᱹᱲ ᱫᱚ ᱱᱤᱦᱟᱹᱛ ᱜᱮ ᱫᱚᱨᱠᱟᱨ ᱠᱟᱱᱟ᱾ ᱟᱨ ᱟᱵᱚᱨᱮᱱ ᱡᱟᱦᱟᱸ ᱛᱤᱱᱟᱹᱜ ᱠᱚᱲᱟ ᱜᱤᱫᱽᱨᱟᱹ ᱠᱚ, ᱵᱟᱠᱷᱟᱱ ᱦᱳᱭ ᱵᱟᱹᱦᱩ ᱠᱚ ᱟᱹᱜᱩᱭᱮᱫ ᱠᱚ ᱛᱟᱵᱚᱱᱟ ᱮᱴᱟᱜ ᱡᱟᱹᱛ ᱠᱚ, ᱩᱱᱠᱩ ᱫᱚ ᱵᱷᱤᱱᱟᱹ ᱨᱮᱠᱚ ᱛᱟᱦᱮᱱ ᱠᱟᱱᱟ, ᱡᱟᱦᱟᱸ ᱫᱚ ᱟᱵᱚ ᱵᱚᱸᱜᱟ ᱵᱩᱨᱩ ᱮᱢᱟᱱ ᱛᱮᱢᱟᱱ ᱨᱮ ᱩᱱᱠᱩ ᱵᱟᱹᱦᱩ ᱠᱩᱲᱤ ᱦᱚᱸ ᱵᱟᱵᱚ ᱵᱮᱵᱷᱟᱨᱮᱫ ᱠᱚᱣᱟ᱾ ᱟᱨ ᱟᱵᱚᱨᱮᱱ ᱠᱩᱲᱤ ᱜᱤᱫᱽᱨᱟᱹ ᱦᱚᱸ ᱡᱩᱫᱤ ᱪᱷᱟᱹᱛᱤᱠ ᱴᱷᱮᱱ ᱠᱚ ᱡᱟᱶᱟᱭ ᱞᱮᱱᱠᱷᱟᱱ, ᱚᱱᱟ ᱡᱚᱢ ᱡᱟᱹᱛᱤ ᱟᱹᱰᱤ ᱞᱮᱠᱟᱱ ᱠᱟᱛᱷᱟ ᱢᱮᱱᱟᱜᱼᱟ᱾ ᱟᱨ ᱩᱱᱤ ᱫᱚ ᱟᱵᱚ ᱡᱤᱣᱤᱫ ᱛᱮ ᱵᱷᱟᱸᱰᱟᱱ ᱞᱮᱠᱟ ᱦᱚᱸ ᱠᱟᱹᱢᱤ ᱦᱚᱨᱟ ᱛᱟᱵᱚᱱ ᱢᱮᱱᱟᱜ ᱟᱠᱟᱫᱼᱟ᱾ ᱟᱨ ᱚᱱᱟ ᱠᱚ ᱠᱟᱹᱢᱤ ᱦᱚᱨᱟ ᱵᱟᱝ ᱮᱛᱚᱢ ᱠᱟᱛᱮ ᱚᱱᱟ ᱜᱮᱵᱚ ᱠᱟᱹᱢᱤ ᱢᱟ᱾ ᱟᱨ ᱫᱟᱹᱭ ᱛᱟᱹᱠᱤᱱᱟᱜ ᱨᱟᱭ ᱢᱚᱴᱷᱮ ᱢᱚᱴᱷᱮ ᱟᱞᱚᱵᱚ ᱯᱟᱸᱡᱟᱭ ᱢᱟ᱾ ᱟᱨ ᱟᱹᱠᱤᱱ ᱫᱚ ᱵᱷᱩᱞ ᱵᱟᱹᱲᱤᱡ ᱟᱹᱠᱤᱱᱟᱜ ᱯᱨᱚᱯᱷᱮᱥᱚᱨ ᱦᱤᱥᱟᱹᱵ ᱛᱮᱜᱮ ᱚᱠᱟ ᱞᱮᱠᱟ ᱠᱤᱱ ᱥᱟᱞᱟ ᱵᱟᱪᱷᱟᱣᱟ, ᱚᱱᱟ ᱵᱟᱹᱞᱤᱧ ᱢᱮᱱ ᱫᱟᱲᱮᱭᱟᱜ ᱠᱟᱱᱟ᱾ ᱢᱮᱱᱠᱷᱟᱱ ᱟᱹᱞᱤᱧ ᱫᱤᱥᱚᱢ ᱦᱚᱲ ᱥᱟᱢᱟᱝ ᱨᱮ ᱱᱚᱣᱟ ᱞᱤᱧ ᱢᱮᱱᱟ, ᱫᱟᱹᱭ ᱛᱟᱹᱠᱤᱱ ᱫᱚ ᱢᱤᱫᱴᱟᱝ ᱟᱹᱰᱤ ᱢᱟᱨᱟᱝ ᱰᱟᱹᱱ ᱠᱟᱱᱟ ᱠᱤᱱ᱾ ᱟᱹᱠᱤᱱ ᱡᱟᱦᱟᱸ ᱟᱹᱰᱤᱜᱟᱱ ᱵᱷᱤᱰᱤᱭᱳ ᱨᱮ ᱰᱟᱹᱱ ᱠᱚᱨᱮᱱᱟᱜ ᱠᱟᱛᱷᱟ, ᱰᱟᱸᱰᱚᱢ ᱵᱟᱨ ᱨᱮᱱᱟᱜ ᱠᱟᱛᱷᱟ ᱠᱤᱱ ᱢᱮᱱ ᱟᱠᱟᱫᱼᱟ, ᱢᱮᱱᱠᱷᱟᱱ ᱚᱱᱟ ᱠᱚᱨᱮᱱᱟᱜ ᱢᱤᱢᱤᱫᱴᱟᱝ ᱯᱚᱭᱮᱱᱴ ᱥᱟᱵ ᱞᱮᱠᱷᱟᱱ ᱫᱚ ᱟᱹᱠᱤᱱ ᱫᱚ ᱦᱟᱨ ᱢᱤᱫᱴᱟᱝ ᱠᱟᱛᱷᱟ ᱨᱮ ᱟᱹᱠᱤᱱᱟᱜ ᱢᱤᱫᱴᱟᱝ ᱵᱷᱩᱞ ᱟᱹᱰᱤ ᱢᱟᱨᱟᱝ ᱵᱟᱹᱲᱤᱡ ᱧᱮᱞᱚᱜᱚᱜ ᱠᱟᱱᱟ᱾ ᱛᱮᱦᱮᱧ ᱥᱟᱶᱛᱟ ᱥᱚᱢᱟᱡᱽ ᱨᱮ ᱟᱵᱚ ᱥᱟᱱᱛᱟᱲ ᱵᱷᱤᱛᱤᱨ ᱨᱮᱜᱮ ᱰᱟᱹᱱ ᱠᱤᱱ ᱢᱮᱱᱮᱜᱼᱟ, ᱢᱮᱱᱠᱷᱟᱱ ᱫᱟᱹᱭ ᱛᱟᱹᱠᱤᱱ ᱫᱚ ᱟᱹᱵᱤᱱᱟᱜ ᱱᱚᱣᱟ ᱱᱮᱣᱛᱟ ᱟᱠᱷᱲᱟ ᱨᱮ ᱰᱟᱹᱱ ᱞᱤᱧ ᱫᱚᱥ ᱠᱤᱱᱟ᱾ ᱰᱟᱹᱱ ᱫᱚ ᱱᱚᱣᱟ ᱦᱚᱲ ᱡᱚᱢ ᱠᱷᱟᱹᱛᱤᱨ ᱫᱚ ᱵᱟᱝᱟ, ᱛᱮᱦᱮᱧ ᱥᱟᱶᱛᱟ ᱥᱚᱢᱟᱡᱽ ᱡᱟᱹᱛᱤ ᱫᱷᱚᱨᱚᱢ ᱡᱟᱦᱟᱸ ᱞᱟᱯᱷᱟ ᱞᱩᱸᱰᱟᱹᱜ ᱠᱟᱱᱟ, ᱚᱱᱟ ᱠᱷᱟᱹᱛᱤᱨ ᱜᱮ ᱫᱟᱹᱭ ᱛᱟᱹᱠᱤᱱ ᱦᱚᱸ ᱢᱤᱫᱴᱟᱝ ᱟᱹᱰᱤ ᱢᱟᱨᱟᱝ ᱰᱟᱹᱱ, ᱡᱟᱦᱟᱸ ᱫᱚ ᱟᱹᱠᱤᱱ ᱟᱵᱚᱣᱟᱜ ᱥᱚᱢᱟᱡᱽ ᱠᱤᱱ ᱡᱚᱢᱮᱜᱼᱟ, ᱟᱵᱚᱣᱟᱜ ᱥᱟᱶᱛᱟ ᱠᱤᱱ ᱡᱚᱢᱮᱜᱼᱟ, ᱟᱵᱚᱣᱟᱜ ᱫᱷᱚᱨᱚᱢ, ᱟᱵᱚᱣᱟᱜ ᱡᱟᱹᱛᱤ ᱠᱤᱱ ᱡᱚᱢᱮᱫ ᱛᱟᱵᱚᱱᱟ᱾ ᱚᱱᱟ ᱦᱤᱥᱟᱹᱵ ᱛᱮᱜᱮ ᱫᱟᱹᱭ ᱛᱟᱹᱠᱤᱱ ᱦᱚᱸ ᱢᱤᱫᱴᱟᱝ ᱟᱹᱰᱤ ᱢᱟᱨᱟᱝ ᱰᱟᱹᱱ ᱠᱟᱱᱟ᱾ ᱱᱚᱣᱟ ᱥᱟᱶᱛᱮ ᱦᱟᱸᱜ ᱡᱟᱦᱟᱸ ᱵᱟᱨ ᱵᱟᱨ ᱜᱮ ᱥᱟᱶᱛᱟ ᱥᱚᱢᱟᱡᱽ ᱨᱮᱱᱟᱜ ᱠᱟᱛᱷᱟ ᱦᱤᱡᱩᱜ ᱠᱟᱱᱟ, ᱮᱱᱠᱷᱟᱱ ᱱᱚᱰᱮ ᱧᱮᱞᱚᱜ ᱠᱟᱱᱟ ᱡᱟᱦᱟᱸ ᱨᱟᱡᱽᱱᱤ ᱢᱮᱢ ᱛᱟᱹᱠᱤᱱ ᱢᱮᱱᱟᱜ ᱠᱤᱱᱟ, ᱱᱩᱠᱤᱱ ᱟᱹᱠᱤᱱᱟᱜ ᱢᱤᱫᱴᱟᱝ ᱱᱟᱣᱟ ᱵᱤᱪᱟᱹᱨ ᱫᱷᱟᱨᱟ ᱟᱵᱚᱱᱟᱜ ᱥᱟᱶᱛᱟ ᱥᱚᱢᱟᱡᱽ ᱨᱮᱠᱤᱱ ᱯᱟᱥᱱᱟᱣ ᱮᱫᱟ, ᱟᱹᱠᱤᱱᱟᱜ ᱱᱟᱣᱟ ᱵᱤᱪᱟᱹᱨ ᱫᱷᱟᱨᱟ ᱠᱤᱱ ᱯᱟᱥᱱᱟᱣ ᱮᱫᱟ᱾ ᱛᱚ ᱱᱚᱣᱟ ᱵᱤᱪᱟᱹᱨ ᱫᱷᱟᱨᱟ ᱤᱫᱤ ᱠᱟᱛᱮᱫ ᱟᱹᱵᱤᱱᱟᱜ ᱩᱭᱦᱟᱹᱨ ᱫᱷᱟᱨᱟ ᱪᱮᱫ ᱞᱮᱠᱟᱱᱟ? ᱟᱨ ᱱᱚᱣᱟ ᱵᱤᱪᱟᱹᱨ ᱫᱷᱟᱨᱟ ᱡᱩᱫᱤ ᱱᱚᱰᱮ ᱦᱤᱡᱩᱜᱼᱟ, ᱮᱱᱠᱷᱟᱱ ᱟᱵᱚᱱᱟᱜ ᱥᱟᱶᱛᱟ ᱥᱚᱢᱟᱡᱽ ᱨᱮ ᱛᱤᱱᱟᱹᱜ ᱩᱰᱟᱹᱝ ᱤᱯᱷᱮᱠᱴ ᱧᱩᱨᱩᱜᱼᱟ ᱢᱮᱱᱛᱮ ᱵᱤᱱ ᱢᱮᱱ ᱮᱫᱟ? ᱱᱚᱣᱟ ᱠᱚ ᱤᱫᱤ ᱠᱟᱛᱮ ᱱᱚᱣᱟ ᱜᱮᱞᱤᱧ ᱢᱮᱱᱟ, ᱡᱟᱦᱟᱸ ᱫᱟᱹᱭ ᱛᱟᱹᱠᱤᱱᱟᱜ ᱠᱟᱛᱷᱟ ᱩᱭᱦᱟᱹᱨ ᱩᱭᱦᱟᱹᱨ ᱥᱟᱶᱛᱮ ᱥᱟᱞᱠᱷᱟᱱ ᱢᱩᱨᱢᱩᱣᱟᱜ ᱠᱟᱛᱷᱟ ᱥᱚᱲᱮ ᱟᱹᱜᱩ ᱞᱮᱠᱷᱟᱱ ᱟᱹᱰᱤ ᱫᱩᱠ ᱵᱩᱡᱷᱟᱹᱜᱼᱟ᱾ ᱛᱚᱵᱮ ᱤᱠᱟᱹ ᱞᱤᱧ ᱠᱷᱚᱡᱚᱜᱼᱟ ᱟᱹᱵᱤᱱ ᱴᱷᱮᱱ ᱡᱮ ᱢᱤᱫ ᱦᱚᱲᱟᱜ ᱠᱟᱛᱷᱟ ᱨᱚᱯᱚᱲ ᱨᱚᱯᱚᱲ ᱛᱮ ᱟᱨ ᱢᱤᱫ ᱦᱚᱲᱟᱜ ᱠᱟᱛᱷᱟ ᱞᱤᱧ ᱞᱟᱫᱮᱭᱮᱜᱼᱟ᱾ ᱮᱱᱛᱮ ᱨᱮᱦᱚᱸ ᱢᱚᱱᱮᱨᱮ ᱡᱟᱦᱟᱸ ᱫᱩᱠ ᱢᱮᱱᱟᱜᱼᱟ, ᱛᱮᱦᱮᱧ ᱟᱹᱵᱤᱱᱟᱜ ᱟᱠᱷᱲᱟ ᱨᱮ ᱡᱚᱠᱷᱚᱱ ᱞᱤᱧ ᱥᱮᱴᱮᱨ ᱟᱠᱟᱱᱟ, ᱥᱟᱱᱟᱢ ᱫᱩᱠ ᱞᱤᱧ ᱥᱚᱫᱚᱨᱮᱫ ᱛᱟᱵᱚᱱᱟ᱾ ᱜᱚᱢᱠᱮ, ᱫᱟᱹᱭ ᱛᱟᱹᱠᱤᱱᱟᱜ ᱡᱟᱦᱟᱸ ᱵᱷᱤᱰᱤᱭᱳ ᱯᱟᱱᱛᱮ ᱯᱟᱱᱛᱮ ᱥᱟᱶᱛᱮ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱵᱷᱤᱰᱤᱭᱳ ᱞᱤᱧ ᱯᱟᱱᱛᱮ ᱧᱟᱢ ᱠᱮᱫᱟ, ᱡᱟᱦᱟᱸ ᱫᱚ ᱟᱹᱠᱤᱱᱟᱜ ᱟᱹᱫᱤᱵᱟᱹᱥᱤ ᱥᱚᱝᱜᱚᱴᱷᱚᱱ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱟᱹᱠᱤᱱᱟᱜ ᱠᱟᱹᱢᱤ ᱦᱚᱨᱟ ᱪᱟᱞᱟᱜ ᱠᱟᱱᱟ᱾ ᱢᱮᱱᱠᱷᱟᱱ ᱫᱟᱹᱭ ᱟᱨ ᱱᱩᱭ ᱥᱟᱞᱠᱷᱟᱱ ᱜᱚᱢᱠᱮ ᱛᱟᱹᱠᱤᱱ ᱟᱹᱠᱤᱱ ᱢᱤᱫ ᱛᱩᱞᱩᱡ ᱟᱹᱠᱤᱱ ᱥᱚᱡᱷᱮ ᱦᱚᱨ ᱛᱮᱠᱤᱱ ᱢᱚᱦᱰᱟ ᱟᱠᱟᱱᱟ᱾ ᱥᱟᱞᱠᱷᱟᱱ ᱢᱩᱨᱢᱩ ᱡᱟᱦᱟᱸ ᱫᱚ ᱟᱵᱚᱣᱟᱜ ᱥᱮᱨᱣᱟ ᱛᱟᱵᱚᱱᱮ ᱞᱟᱯᱟ ᱞᱩᱸᱰᱟᱹᱭᱮᱫ ᱛᱟᱵᱚᱱᱟ, ᱡᱟᱦᱟᱸ ᱫᱚ ᱵᱚᱸᱜᱟ ᱵᱩᱨᱩ ᱨᱮ ᱟᱹᱨᱩ ᱯᱷᱮᱨᱟᱣ ᱛᱟᱵᱚᱱᱟᱭ, ᱡᱟᱦᱟᱸ ᱫᱚ ᱟᱵᱚ ᱫᱚ ᱯᱮ ᱢᱟᱦᱟ ᱥᱮᱭᱟ ᱵᱟᱥᱟ ᱯᱤᱞᱪᱩ ᱡᱷᱟᱨ ᱛᱟᱝ ᱦᱟᱺᱰᱤ ᱵᱚ ᱪᱚᱰᱚᱨᱮᱫ ᱛᱟᱵᱚᱱᱟ, ᱟᱨ ᱥᱟᱞᱠᱷᱟᱱ ᱢᱩᱨᱢᱩ ᱫᱚ ᱡᱟᱦᱟᱸ ᱵᱮᱞ ᱫᱟᱜ ᱮ ᱪᱚᱰᱚᱨᱮᱜᱼᱟ, ᱚᱱᱟ ᱦᱤᱥᱟᱹᱵ ᱛᱮᱜᱮ ᱟᱡᱟᱜ ᱥᱮᱨᱣᱟ ᱫᱚᱭ ᱵᱚᱫᱚᱞᱮᱜᱼᱟ᱾ ᱟᱨ ᱞᱟᱹᱭ ᱫᱚ ᱥᱟᱨᱱᱟ ᱜᱮ, ᱟᱨ ᱫᱟᱹᱭ ᱦᱚᱸ ᱥᱟᱨᱱᱟ ᱨᱤᱱᱤᱡ ᱠᱟᱱ ᱜᱮᱭᱟᱭ᱾ ᱟᱨ ᱢᱮᱱᱠᱷᱟᱱ ᱥᱟᱨᱱᱟ ᱨᱮ ᱡᱟᱦᱟᱸ ᱞᱮᱠᱟ ᱟᱵᱚᱣᱟᱜ ᱞᱟᱜᱟᱢ ᱢᱮᱱᱟᱜ ᱛᱟᱵᱚᱣᱟ, ᱟᱵᱚᱣᱟᱜ ᱥᱤᱢᱟᱹ ᱢᱮᱱᱟᱜᱼᱟ, ᱱᱚᱣᱟ ᱠᱚ ᱵᱟᱹᱠᱤᱱ ᱧᱮᱞ ᱩᱨᱩᱢᱮᱫ ᱛᱟᱵᱚᱱᱟ ᱟᱹᱠᱤᱱ ᱥᱚᱢᱟᱡᱽ ᱛᱟᱞᱟᱨᱮ, ᱟᱵᱚᱣᱟᱜ ᱵᱷᱟᱥᱟ ᱪᱮᱛᱟᱱ ᱨᱮ, ᱟᱵᱚᱣᱟᱜ ᱡᱟᱹᱛᱤ ᱪᱮᱛᱟᱱ ᱨᱮ, ᱟᱵᱚᱣᱟᱜ ᱫᱷᱚᱨᱚᱢ ᱪᱮᱛᱟᱱ ᱨᱮ᱾ ᱟᱫᱚ ᱤᱯᱷᱮᱠᱴ ᱢᱟ ᱟᱹᱰᱤ ᱰᱷᱮᱨ ᱛᱮᱜᱮ ᱯᱟᱲᱟᱜ ᱠᱟᱱᱟ᱾ ᱟᱫᱚ ᱚᱱᱟᱛᱤᱧ ᱢᱮᱱᱟ, ᱱᱩᱠᱤᱱ ᱵᱚ ᱯᱟᱸᱡᱟ ᱞᱮᱠᱤᱱ ᱠᱷᱟᱱ ᱜᱮ ᱯᱟᱲᱟᱜᱼᱟ᱾ ᱟᱨ ᱱᱩᱠᱤᱱ ᱡᱩᱫᱤ ᱵᱟᱵᱚ ᱯᱟᱸᱡᱟ ᱠᱤᱱᱟ, ᱟᱵᱚ ᱡᱟᱦᱟᱸ ᱛᱤᱱᱟᱹᱜ ᱥᱮᱫᱟᱭ ᱦᱟᱯᱲᱟᱢ ᱠᱚᱠᱚ ᱛᱚᱞ ᱦᱚᱴᱚ ᱟᱠᱟᱫ, ᱛᱮᱸᱜᱮᱱ ᱦᱚᱴᱚ ᱟᱠᱟᱫ, ᱨᱮᱫ ᱦᱚᱴᱚ ᱟᱠᱟᱫ, ᱨᱮᱵᱮᱫ ᱦᱚᱴᱚ ᱟᱠᱟᱫ ᱟᱵᱚᱣᱟᱜ ᱥᱤᱢᱟᱹ, ᱚᱱᱟ ᱦᱚᱨ ᱛᱮᱜᱮ ᱵᱚ ᱪᱟᱞᱟᱜ ᱠᱷᱟᱱ ᱤᱯᱷᱮᱠᱴ ᱫᱚ ᱵᱟᱝ ᱯᱟᱲᱟᱜᱼᱟ᱾ ᱦᱚᱸ, ᱡᱟᱦᱟᱸ ᱛᱤᱱᱟᱹᱜ ᱵᱚ ᱮᱴᱠᱮᱴᱚᱬᱮ ᱟᱠᱟᱱ ᱟᱨ ᱵᱟᱝ ᱵᱚ ᱦᱟᱡᱟᱜ ᱵᱩᱡᱟᱹᱜ ᱟᱠᱟᱱ, ᱮᱱᱛᱮ ᱨᱮᱦᱚᱸ ᱟᱵᱚ ᱦᱟᱡᱟᱜ ᱵᱩᱡᱟᱹᱜ ᱠᱷᱚᱱ ᱱᱤᱛᱚᱜ ᱚᱠᱟ ᱞᱮᱠᱟ ᱨᱮᱵᱚ ᱥᱩᱥᱟᱹᱨᱚᱜᱼᱟ, ᱚᱠᱟ ᱞᱮᱠᱟ ᱵᱚ ᱥᱩᱫᱷᱟᱹᱨᱚᱜᱼᱟ, ᱚᱱᱟᱜᱮ ᱥᱟᱱᱟᱢ ᱠᱚᱴᱷᱮᱱ ᱱᱮᱦᱚᱨ᱾ ᱟᱨ ᱫᱟᱹᱭ ᱛᱟᱹᱠᱤᱱᱟᱜ ᱟᱨ ᱥᱟᱞᱠᱷᱟᱱ ᱢᱩᱨᱢᱩ ᱛᱟᱹᱠᱤᱱᱟᱜ ᱦᱚᱨ ᱰᱟᱦᱟᱨ ᱠᱚᱫᱚ ᱡᱮᱢᱚᱱ ᱱᱚᱣᱟ ᱦᱚᱨ ᱛᱮᱜᱮ ᱵᱚ ᱨᱩᱣᱟᱹᱲ ᱢᱟ, ᱡᱟᱦᱟᱸ ᱫᱚ ᱥᱮᱫᱟᱭ ᱟᱵᱚᱨᱮᱱ ᱦᱟᱯᱲᱟᱢ ᱠᱚᱠᱚ ᱫᱚᱦᱚ ᱦᱚᱴᱚ ᱠᱟᱜᱼᱟ, ᱚᱱᱟ ᱦᱚᱨ ᱛᱮᱜᱮ᱾ ᱜᱚᱢᱠᱮ, ᱡᱚᱠᱷᱚᱱ ᱥᱟᱞᱠᱷᱟᱱ ᱢᱩᱨᱢᱩᱣᱟᱜ ᱠᱟᱛᱷᱟ ᱵᱤᱱ ᱟᱹᱜᱩ ᱠᱮᱫᱟ, ᱢᱟᱹᱱ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ, ᱮᱱᱠᱷᱟᱱ ᱱᱚᱰᱮ ᱢᱤᱫᱴᱟᱝ ᱠᱩᱠᱞᱤ ᱛᱮᱭᱟᱜ ᱦᱤᱡᱩᱜ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱠᱤᱱ ᱧᱮᱞᱚᱜ ᱠᱟᱱᱟ, ᱡᱟᱦᱟᱸ ᱵᱷᱟᱸᱰᱟᱱ ᱠᱚᱨᱮ, ᱵᱟᱯᱞᱟ ᱠᱚᱨᱮ ᱦᱟᱺᱰᱤ ᱪᱚᱰᱚᱨ ᱠᱤᱱ ᱢᱟᱱᱟᱭ ᱫᱟᱠᱤᱱ, ᱟᱨ ᱱᱚᱣᱟ ᱠᱷᱟᱹᱛᱤᱨ ᱠᱤᱱ ᱢᱟᱱᱟᱭᱮᱫᱟ, ᱪᱮᱫᱟᱜ ᱥᱮ ᱦᱟᱺᱰᱤ ᱛᱮᱫᱚ ᱦᱚᱲ ᱠᱚ ᱵᱩᱞᱩᱜ ᱠᱟᱱᱟ, ᱵᱚᱸᱜᱟ ᱠᱚᱠᱚ ᱵᱩᱞᱩᱜ ᱠᱟᱱᱟ, ᱟᱨ ᱵᱩᱞ ᱠᱟᱛᱮᱫ ᱦᱟᱥᱟ ᱢᱟᱹᱴᱤ ᱠᱚ ᱡᱟᱦᱟᱱᱟᱜ ᱠᱚᱜᱮ ᱱᱚᱣᱟ ᱠᱚ ᱵᱟᱠᱚ ᱵᱟᱧᱪᱟᱣ ᱫᱟᱲᱮᱭᱟᱜ ᱠᱟᱱᱟ, ᱮᱢᱟᱱ ᱛᱮᱢᱟᱱᱟᱜ᱾ ᱮᱱᱠᱷᱟᱱ ᱱᱚᱣᱟ ᱡᱟᱦᱟᱸ ᱦᱟᱺᱰᱤ ᱨᱮᱱᱟᱜ ᱠᱟᱛᱷᱟ ᱦᱤᱡᱩᱜ ᱠᱟᱱᱟ, ᱦᱟᱺᱰᱤ ᱛᱮᱠᱤᱱ ᱵᱩᱞᱩᱜ ᱠᱟᱱᱟ ᱠᱚ ᱢᱮᱱ ᱮᱫᱟ ᱠᱤᱱ, ᱛᱚ ᱱᱚᱣᱟ ᱤᱫᱤ ᱠᱟᱛᱮ ᱪᱮᱫ ᱵᱤᱱ ᱢᱮᱱᱟ? ᱜᱚᱢᱠᱮ, ᱟᱹᱰᱤ ᱡᱚᱛᱷᱟᱛ ᱠᱩᱠᱞᱤ᱾ ᱱᱚᱣᱟ ᱨᱮᱭᱟᱜ ᱛᱮᱞᱟ ᱦᱚᱸ ᱞᱤᱧ ᱮᱢᱟ ᱵᱮᱱᱟ᱾ ᱜᱚᱢᱠᱮ, ᱟᱹᱞᱤᱧ ᱫᱚᱞᱤᱧ ᱢᱮᱱᱟ, ᱦᱟᱺᱰᱤ ᱫᱚᱵᱚ ᱧᱩᱭᱟ, ᱢᱮᱱᱠᱷᱟᱱ ᱦᱟᱺᱰᱤ ᱛᱮ ᱱᱤᱛᱚᱜ ᱱᱚᱝᱠᱟ ᱠᱚ ᱧᱩ ᱦᱚᱪᱚᱜ ᱠᱟᱱᱟ ᱦᱚᱲ ᱜᱮ, ᱢᱮᱱ ᱜᱮ ᱵᱟᱝ ᱜᱟᱱᱚᱜᱼᱟ᱾ ᱟᱫᱚ ᱚᱠᱚᱭ ᱪᱮᱫ ᱵᱤᱱ ᱢᱮᱛᱟᱭᱟ? ᱟᱫᱚ ᱢᱮᱱ ᱢᱟ ᱫᱚᱨᱠᱟᱨ ᱠᱟᱱ ᱜᱮᱭᱟ, ᱡᱚᱛᱚ ᱦᱚᱲ ᱜᱮ ᱢᱮᱱ ᱫᱚᱨᱠᱟᱨ᱾ ᱛᱮᱦᱮᱧ ᱱᱤᱡᱮᱨᱤᱡ ᱦᱚᱲ ᱵᱟᱝ ᱠᱟᱛᱮ ᱮᱴᱟᱜ ᱦᱚᱲ ᱦᱚᱸ ᱢᱮᱱ ᱫᱚ ᱫᱚᱨᱠᱟᱨ ᱠᱟᱱ ᱜᱮᱭᱟ, ᱡᱮ ᱦᱟᱯᱮ, ᱟᱨ ᱢᱟᱱᱟ ᱫᱚ ᱫᱚᱨᱠᱟᱨ ᱠᱟᱱ ᱜᱮᱭᱟ᱾ ᱢᱮᱱᱠᱷᱟᱱ ᱥᱟᱞᱠᱷᱟᱱ ᱢᱩᱨᱢᱩ ᱛᱟᱹᱠᱤᱱ ᱱᱚᱜᱼᱚᱭ ᱡᱮ ᱠᱤᱱ ᱢᱮᱱᱮᱫᱼᱟ ᱦᱟᱺᱰᱤ ᱛᱮ ᱦᱚᱲ ᱠᱚ ᱵᱩᱞᱩᱜ ᱠᱟᱱᱟ, ᱢᱮᱱᱠᱷᱟᱱ ᱦᱟᱺᱰᱤ ᱛᱮᱫᱚ ᱦᱚᱲ ᱫᱚ ᱵᱟᱠᱚ ᱵᱩᱞᱩᱜ ᱠᱟᱱᱟ᱾ ᱢᱮᱱᱠᱷᱟᱱ ᱵᱩᱞᱩᱜ ᱠᱟᱱᱟ ᱠᱚ, ᱱᱚᱝᱠᱟ ᱦᱚᱲ ᱠᱚ ᱵᱩᱞᱩᱜ ᱠᱟᱱᱟ ᱡᱮ ᱦᱟᱺᱰᱤ ᱛᱮᱜᱮ ᱦᱚᱲ ᱠᱚ, ᱢᱟᱱᱮ ᱦᱟᱺᱰᱤ ᱴᱷᱮᱱ ᱦᱚᱲ ᱠᱚ ᱧᱩ ᱦᱚᱪᱚᱜ ᱠᱟᱱᱛᱮ ᱱᱩᱠᱩ ᱫᱚ ᱱᱚᱝᱠᱟ ᱦᱚᱨ ᱫᱤᱥᱟᱹ ᱠᱚ ᱟᱫᱮᱜᱼᱟ᱾ ᱟᱨ ᱥᱟᱞᱠᱷᱟᱱ ᱢᱩᱨᱢᱩ ᱛᱟᱹᱠᱤᱱ ᱡᱟᱦᱟᱸ ᱠᱤᱱ ᱢᱮᱱᱮᱫᱼᱟ ᱵᱚᱸᱜᱟ ᱦᱟᱺᱰᱤ ᱛᱮ ᱦᱚᱲ ᱠᱚ ᱵᱩᱞᱩᱜ ᱠᱟᱱᱟ, ᱚᱱᱟ ᱫᱚ ᱟᱹᱞᱤᱧ ᱫᱚ ᱵᱟᱹᱞᱤᱧ ᱯᱟᱹᱛᱭᱟᱹᱜᱼᱟ, ᱱᱟᱥᱮ ᱱᱟᱜ ᱦᱚᱸ ᱵᱟᱹᱞᱤᱧ ᱯᱟᱹᱛᱭᱟᱹᱜᱼᱟ᱾ ᱪᱤᱠᱟᱹᱛᱮ ᱦᱟᱴ ᱵᱟᱴ ᱨᱮ ᱡᱟᱦᱟᱸ ᱠᱚ ᱟᱹᱠᱷᱨᱤᱧᱮᱜᱼᱟ, ᱚᱱᱟ ᱢᱟ ᱪᱚᱰᱚᱨ ᱥᱟᱨᱮᱡ ᱦᱟᱺᱰᱤ ᱢᱟ ᱵᱟᱠᱚ ᱟᱹᱠᱷᱨᱤᱧᱮᱜᱼᱟ᱾ ᱜᱚᱴᱟ ᱯᱟᱲᱟ ᱞᱤᱧ ᱫᱟᱬᱟ ᱵᱟᱲᱟᱭᱮᱫ ᱜᱮᱭᱟ, ᱟᱫᱚ ᱠᱩᱞᱤ ᱠᱚᱜᱮᱭᱟᱞᱤᱧ ᱦᱟᱴ ᱵᱟᱴ ᱠᱚᱨᱮ, ᱟᱪᱪᱷᱟ, ᱱᱚᱣᱟ ᱡᱟᱦᱟᱸ ᱦᱟᱺᱰᱤ ᱯᱮ ᱟᱹᱜᱩ ᱟᱠᱟᱫ, ᱱᱚᱣᱟ ᱫᱚ ᱵᱚᱸᱜᱟ ᱥᱟᱨᱮᱡ ᱦᱟᱺᱰᱤ ᱯᱮ ᱟᱹᱜᱩ ᱟᱠᱟᱫ ᱪᱮ ᱱᱚᱣᱟ ᱫᱚ ᱟᱹᱠᱷᱨᱤᱧ ᱵᱟᱠᱷᱨᱟ ᱜᱮ? ᱟᱫᱚ ᱠᱚ ᱢᱮᱱᱟ, ᱱᱚᱣᱟ ᱫᱚ ᱟᱹᱠᱷᱨᱤᱧ ᱵᱟᱠᱷᱨᱟ ᱜᱮ᱾ ᱢᱮᱱᱠᱷᱟᱱ ᱵᱚᱸᱜᱟ ᱥᱟᱨᱮᱡ ᱦᱟᱺᱰᱤ ᱛᱮ ᱩᱠᱩᱨ ᱵᱩᱞ ᱢᱟ ᱵᱟᱝᱟ, ᱟᱵᱚ ᱟᱹᱠᱷᱨᱤᱧ ᱦᱟᱺᱰᱤ ᱛᱮᱠᱚ ᱵᱩᱞᱩᱜ ᱠᱟᱱᱟ᱾ ᱟᱫᱚ ᱥᱟᱞᱠᱷᱟᱱ ᱢᱩᱨᱢᱩ ᱱᱤᱛᱚᱜ ᱫᱷᱟᱹᱨᱤᱡ ᱛᱮ ᱵᱟᱭ ᱢᱮᱱ ᱟᱠᱟᱫ ᱡᱮ ᱦᱟᱴ, ᱦᱚᱸ, ᱞᱟᱹᱭ ᱵᱤᱱ᱾ ᱦᱮᱸ, ᱢᱮᱱ ᱞᱮᱵᱤᱱ, ᱢᱮᱱ ᱞᱮᱵᱤᱱ᱾ ᱥᱟᱞᱠᱷᱟᱱ ᱢᱩᱨᱢᱩ ᱱᱤᱛᱚᱜ ᱫᱷᱟᱹᱨᱤᱡ ᱱᱚᱣᱟ ᱵᱟᱭ ᱢᱮᱱ ᱟᱠᱟᱫ ᱡᱮ ᱦᱟᱴ ᱵᱟᱴ ᱡᱟᱛᱨᱟ ᱯᱟᱛᱟ ᱨᱮ ᱦᱟᱺᱰᱤ ᱟᱞᱚ ᱵᱚ ᱟᱹᱠᱷᱨᱤᱧ ᱢᱟ, ᱚᱱᱟ ᱠᱟᱛᱷᱟ ᱵᱟᱹᱠᱤᱱ ᱢᱮᱱ ᱫᱟᱲᱮᱭᱟᱜ ᱠᱟᱱᱟ᱾ ᱦᱚᱸ, ᱱᱤᱛᱚᱜ ᱟᱹᱠᱤᱱ ᱢᱮᱱᱮᱫᱼᱟ ᱠᱤᱱ, ᱵᱚᱸᱜᱟ ᱵᱚ ᱵᱟᱹᱜᱤᱭᱟ, ᱦᱟᱺᱰᱤ ᱪᱚᱰᱚᱨ ᱵᱚ ᱵᱟᱹᱜᱤᱭᱟ, ᱦᱟᱺᱰᱤ ᱛᱮᱜᱮ ᱦᱚᱲ ᱥᱟᱶᱛᱮ ᱵᱚᱸᱜᱟ ᱵᱩᱨᱩ ᱦᱚᱸᱠᱚ ᱵᱩᱞᱩᱜ ᱠᱟᱱᱟ᱾ ᱢᱮᱱᱠᱷᱟᱱ ᱟᱹᱠᱤᱱ ᱜᱮ ᱱᱤᱛᱚᱜ ᱵᱮᱞ ᱫᱟᱜ ᱛᱮ ᱱᱚᱝᱠᱟ ᱠᱤᱱ ᱵᱩᱞ ᱟᱠᱟᱱᱟ, ᱢᱮᱱ ᱜᱮ ᱵᱟᱝ ᱜᱟᱱᱚᱜ ᱠᱟᱱᱟ᱾ ᱛᱮᱦᱮᱧ ᱚᱠᱟ ᱵᱷᱩᱞ ᱚᱠᱟ ᱵᱟᱹᱲᱤᱡ ᱚᱱᱟ ᱢᱟ ᱵᱟᱹᱠᱤᱱ ᱴᱷᱤᱠᱟᱹ ᱫᱟᱲᱮᱭᱟᱜ ᱠᱟᱱ ᱜᱮᱭᱟ᱾ ᱟᱨ ᱱᱤᱛᱚᱜ ᱟᱵᱚᱨᱮᱱ ᱢᱟᱹᱡᱷᱤ ᱯᱟᱨᱟᱱᱤᱠ ᱮᱢᱟᱱ ᱠᱚ ᱡᱟᱦᱟᱸ ᱥᱮᱬᱟ ᱢᱟᱨᱮ ᱵᱚᱦᱚᱜ ᱢᱮᱱᱟᱜ ᱟᱠᱟᱫ ᱠᱚᱣᱟ, ᱱᱩᱠᱤᱱ ᱫᱩᱥᱤ ᱫᱚᱥᱟᱨ ᱠᱤᱱ ᱯᱨᱚᱢᱟᱱᱮᱫ ᱠᱚᱣᱟ ᱡᱮ ᱱᱩᱠᱩ ᱫᱚᱠᱚ ᱵᱟᱹᱲᱤᱡ ᱜᱮᱭᱟ ᱢᱮᱱᱛᱮ᱾ ᱢᱮᱱᱠᱷᱟᱱ ᱵᱟᱹᱲᱤᱡ ᱫᱚ ᱟᱹᱠᱤᱱᱟᱜ ᱵᱚᱦᱚᱜ ᱨᱮᱜᱮ ᱡᱟᱣᱨᱟ ᱟᱠᱟᱱᱟ᱾ ᱚᱱᱟ ᱵᱟᱹᱲᱤᱡ ᱡᱚᱠᱷᱚᱱ ᱟᱹᱠᱤᱱᱟᱜ ᱵᱚᱦᱚᱜ ᱠᱷᱚᱱ ᱵᱟᱝ ᱥᱟᱦᱟᱜᱼᱟ, ᱛᱚᱵ ᱛᱚᱠ ᱟᱹᱠᱤᱱ ᱫᱚ ᱱᱚᱣᱟ ᱥᱚᱡᱷᱮ ᱪᱮ ᱱᱟᱯᱟᱭ ᱦᱚᱨ ᱛᱮᱫᱚ ᱵᱟᱹᱠᱤᱱ ᱦᱤᱡᱩᱜᱼᱟ᱾ ᱟᱨ ᱱᱚᱣᱟ ᱠᱤᱨᱤᱧ ᱦᱟᱺᱰᱤ ᱛᱮᱜᱮ ᱠᱚ ᱵᱩᱞᱩᱜ ᱠᱟᱱᱟ ᱟᱨ ᱵᱷᱤᱛᱟᱹᱨ ᱨᱮ ᱪᱚᱰᱚᱨ ᱥᱟᱨᱮᱡ ᱡᱟᱦᱟᱸ ᱵᱚᱸᱜᱟ ᱦᱟᱺᱰᱤ ᱛᱮᱫᱚ ᱵᱟᱠᱚ ᱵᱩᱞᱩᱜ ᱠᱟᱱᱟ ᱜᱚᱢᱠᱮ᱾ ᱜᱚᱢᱠᱮ, ᱱᱚᱣᱟ ᱥᱟᱛᱟᱢ ᱴᱟᱜ ᱵᱟᱝ ᱤᱧ ᱥᱟᱵᱟ, ᱪᱮᱫᱟᱜ ᱥᱮ ᱱᱚᱣᱟ ᱯᱚᱭᱮᱱᱴ ᱤᱧ ᱥᱟᱵ ᱞᱮᱠᱷᱟᱱ ᱟᱹᱰᱤ ᱢᱟᱨᱟᱝ ᱠᱟᱛᱷᱟ ᱵᱟᱹᱲᱛᱤᱜᱼᱟ, ᱚᱱᱟ ᱥᱟᱶᱛᱮ ᱮᱴᱟᱜ ᱢᱤᱫᱴᱟᱝ ᱴᱚᱯᱤᱠ ᱥᱮᱱ ᱪᱟᱞᱟᱜᱼᱟ ᱦᱟᱸᱜ᱾ ᱛᱚ ᱦᱟᱺᱰᱤ ᱤᱫᱤ ᱠᱟᱛᱮ ᱮᱴᱟᱜ ᱫᱤᱱ ᱡᱟᱦᱟᱸ ᱛᱤᱥ ᱤᱧ ᱜᱟᱞᱚᱪᱟ᱾ ᱮᱱᱠᱷᱟᱱ ᱱᱚᱣᱟ ᱡᱟᱦᱟᱸ ᱨᱟᱡᱽᱱᱤ ᱢᱮᱢ ᱛᱟᱹᱠᱤᱱᱟᱜ ᱡᱟᱦᱟᱸ ᱱᱤᱛ ᱵᱤᱪᱟᱹᱨ ᱫᱷᱟᱨᱟ ᱟᱨ ᱱᱚᱣᱟ ᱥᱟᱶᱛᱟ ᱥᱚᱢᱟᱡᱽ ᱨᱮᱠᱤᱱ ᱯᱟᱥᱱᱟᱣ ᱤᱫᱤᱭᱮᱫᱟ, ᱛᱚ ᱢᱩᱪᱟᱹᱫ ᱨᱮ ᱱᱚᱣᱟ ᱠᱚ ᱤᱫᱤ ᱠᱟᱛᱮ ᱧᱮᱧᱮᱞᱤᱭᱟᱹ ᱵᱚᱭᱦᱟ ᱢᱤᱥᱤ ᱠᱚ ᱪᱮᱫ ᱢᱮᱥᱮᱡᱽ ᱵᱤᱱ ᱮᱢᱟ ᱠᱚᱣᱟ? ᱛᱚᱵᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱤᱧᱟᱹᱜ ᱱᱮᱦᱚᱨ ᱛᱟᱦᱮᱱᱟ, ᱛᱚᱵᱮ ᱤᱠᱟᱹᱞᱤᱧ ᱠᱷᱚᱡᱚᱜᱼᱟ ᱚᱱᱟ ᱢᱟᱲᱟᱝ ᱨᱮ, ᱡᱟᱦᱟᱸ ᱫᱚ ᱵᱤᱥᱟᱞ ᱥᱚᱨᱮᱱ ᱜᱚᱢᱠᱮ ᱛᱟᱹᱠᱤᱱ ᱠᱤᱱ ᱢᱟᱱᱟ ᱫᱟᱵᱚᱱ ᱞᱮᱫ ᱛᱟᱵᱚᱱᱟ ᱡᱮ ᱱᱚᱣᱟ ᱨᱚᱡᱽᱱᱤ ᱫᱟᱹᱭ ᱛᱟᱹᱠᱤᱱᱟᱜ ᱠᱟᱛᱷᱟ ᱠᱚ ᱟᱞᱚᱵᱚ ᱥᱟᱢᱟᱝ ᱛᱮ ᱟᱞᱚᱵᱚ ᱟᱹᱜᱩᱭ ᱢᱟ᱾ ᱮᱱᱛᱮ ᱨᱮᱦᱚᱸ ᱡᱚᱠᱷᱚᱱ ᱟᱵᱚᱣᱟᱜ ᱢᱚᱪᱟ ᱠᱷᱚᱱ ᱡᱟᱦᱟᱸ ᱟᱛᱨᱮ ᱞᱮᱱ ᱠᱟᱛᱷᱟ ᱛᱮᱦᱮᱧ ᱟᱵᱚ ᱯᱩᱥᱴᱟᱹᱣ ᱯᱩᱥᱴᱤ ᱥᱟᱢᱟᱝ ᱛᱮᱵᱚ ᱟᱹᱜᱩ ᱟᱠᱟᱫᱼᱟ, ᱟᱫᱚ ᱮᱱᱛᱮ ᱨᱮᱦᱚᱸ ᱠᱟᱹᱴᱤᱡ ᱠᱷᱟᱴᱚ ᱢᱚᱪᱟ ᱠᱟᱛᱷᱟ ᱵᱚ ᱨᱚᱲ ᱧᱚᱜ ᱜᱮᱭᱟ᱾ ᱛᱚᱵᱮ ᱡᱟᱦᱟᱸ ᱛᱤᱱᱟᱹᱜ ᱧᱮᱧᱮᱞᱤᱭᱟᱹ ᱟᱨ ᱵᱟᱝ ᱤᱭᱩᱴᱩᱵᱟᱨ ᱜᱚᱢᱠᱮ ᱠᱚᱴᱷᱮᱱ ᱤᱧᱟᱹᱜ ᱱᱮᱦᱚᱨ ᱛᱟᱦᱮᱱᱟ, ᱫᱟᱹᱭ ᱛᱟᱹᱠᱤᱱᱟᱜ ᱵᱚᱦᱚᱜ ᱫᱚ ᱵᱟᱹᱲᱤᱡ ᱟᱠᱟᱱᱟ᱾ ᱟᱫᱚ ᱚᱠᱟ ᱞᱮᱠᱟᱛᱮ ᱵᱟᱹᱲᱤᱡ ᱟᱠᱟᱱᱟ ᱵᱟᱹᱞᱤᱧ ᱢᱮᱱ ᱫᱟᱲᱮᱭᱟᱜ ᱠᱟᱱᱟ, ᱮᱱᱛᱮ ᱨᱮᱦᱚᱸ ᱵᱟᱹᱲᱤᱡ ᱩᱛᱟᱹᱨ ᱟᱠᱟᱱ ᱜᱮᱭᱟ᱾ ᱪᱤᱠᱟᱹᱛᱮ ᱥᱟᱶᱛᱟ ᱥᱚᱢᱟᱡᱽ ᱤᱫᱤ ᱠᱟᱛᱮ ᱵᱮᱥ ᱰᱟᱦᱟᱨ ᱵᱟᱹᱠᱤᱱ ᱩᱫᱩᱜ ᱟᱵᱚᱱ ᱠᱟᱱᱟ ᱟᱨ ᱵᱮᱥ ᱵᱤᱪᱟᱹᱨ ᱵᱟᱝᱠᱤᱱ ᱥᱚᱫᱚᱨ ᱟᱵᱚᱱ ᱠᱟᱱᱟ᱾ ᱱᱩᱠᱤᱱᱟᱜ ᱵᱤᱪᱟᱹᱨ ᱥᱟᱢᱟᱝ ᱛᱮ ᱟᱞᱚᱵᱚ ᱟᱹᱜᱩᱭ ᱢᱟ, ᱱᱩᱠᱤᱱᱟᱜ ᱤᱱᱴᱟᱨᱵᱷᱤᱭᱩ ᱟᱞᱚᱵᱚ ᱦᱟᱛᱟᱣ ᱢᱟ ᱟᱨ ᱯᱷᱳᱱ ᱠᱟᱛᱮ ᱟᱵᱚᱣᱟᱜ ᱥᱟᱶᱛᱟ ᱥᱚᱢᱟᱡᱽ ᱤᱫᱤ ᱠᱟᱛᱮ ᱠᱩᱠᱞᱤ ᱟᱞᱚᱵᱚ ᱫᱚᱦᱚᱭ ᱢᱟ᱾ ᱟᱨ ᱵᱟᱠᱷᱟᱱ ᱱᱩᱠᱤᱱᱟᱜ ᱦᱚᱨ ᱫᱤᱥᱟᱹ ᱵᱚ ᱯᱟᱸᱡᱟᱭᱟ ᱟᱨ ᱱᱩᱠᱤᱱᱟᱜ ᱠᱟᱛᱷᱟ ᱵᱚ ᱯᱷᱚᱞᱚᱭᱟ, ᱮᱱᱠᱷᱟᱱ ᱟᱵᱚ ᱪᱮᱛᱟᱱ ᱨᱮ ᱟᱹᱰᱤ ᱢᱟᱨᱟᱝ ᱵᱟᱹᱲᱤᱡ ᱦᱩᱭᱩᱜᱼᱟ, ᱟᱱᱟᱴ ᱦᱩᱭᱩᱜᱼᱟ, ᱟᱹᱰᱤ ᱮᱴᱠᱮᱴᱚᱬᱮ ᱦᱩᱭᱩᱜᱼᱟ᱾ ᱟᱨ ᱱᱩᱠᱤᱱ ᱤᱫᱤ ᱠᱟᱛᱮ ᱫᱚ ᱥᱟᱶᱛᱟ ᱥᱚᱢᱟᱡᱽ ᱥᱩᱫᱷᱟᱹᱨ ᱦᱚᱸ ᱵᱟᱝ ᱥᱩᱫᱷᱟᱹᱨᱚᱜᱼᱟ᱾ ᱟᱨ ᱱᱩᱠᱤᱱ ᱫᱚ ᱛᱤᱱᱟᱹᱜ ᱢᱟᱨᱟᱝ ᱦᱚᱲ ᱦᱚᱸᱠᱤᱱ ᱵᱟᱝ ᱠᱟᱱᱟ, ᱢᱤᱫᱴᱟᱝ ᱯᱨᱚᱯᱷᱮᱥᱚᱨ ᱠᱟᱱᱟ ᱠᱤᱱ, ᱢᱤᱫᱴᱟᱝ ᱱᱤᱛᱚᱜ ᱫᱚ ᱟᱸᱡᱚᱢᱚᱜ ᱠᱟᱱᱟ ᱮᱠᱥ ᱯᱨᱚᱯᱷᱮᱥᱚᱨ ᱡᱟᱦᱟᱸ ᱵᱚᱱ ᱢᱮᱛᱟᱜ ᱠᱟᱱᱟ, ᱚᱱᱟ ᱞᱮᱠᱟᱱ ᱦᱚᱲ ᱠᱟᱱᱟ ᱠᱤᱱ᱾ ᱟᱫᱚ ᱱᱩᱠᱤᱱᱟᱜ ᱦᱚᱨ ᱫᱤᱥᱟᱹ ᱵᱤᱪᱟᱹᱨ ᱫᱷᱟᱨᱟ ᱟᱞᱚᱵᱚᱱ ᱯᱟᱸᱡᱟᱭ ᱢᱟ, ᱱᱤᱭᱟᱹ ᱜᱮᱞᱤᱧ ᱢᱮᱱᱟ᱾ ᱜᱚᱢᱠᱮ, ᱱᱚᱣᱟ ᱥᱟᱶᱛᱮ ᱱᱚᱣᱟ ᱤᱱᱴᱟᱨᱵᱷᱤᱭᱩ ᱨᱮ ᱟᱭᱢᱟ ᱜᱟᱱ ᱨᱚᱡᱽᱱᱤ ᱢᱮᱢᱟᱜ ᱠᱷᱤᱞᱟᱯ ᱛᱮᱵᱤᱱ ᱢᱮᱱ ᱠᱮᱫᱟ, ᱮᱱᱠᱷᱟᱱ ᱡᱟᱦᱟᱸ ᱞᱮᱠᱟ ᱠᱤᱱ ᱢᱮᱱᱮᱫ ᱛᱟᱦᱮᱸᱫ ᱟᱹᱵᱤᱱ ᱪᱮᱛᱟᱱ ᱨᱮᱠᱤᱱ ᱠᱮᱥᱟ, ᱛᱟᱭᱚᱢ ᱫᱟᱨᱟᱢ ᱡᱩᱫᱤ ᱟᱹᱵᱤᱱ ᱪᱮᱛᱟᱱ ᱨᱮᱠᱤᱱ ᱠᱮᱥ ᱮᱢᱟᱱᱟ ᱮᱱᱠᱷᱟᱱ? ᱜᱚᱢᱠᱮ, ᱛᱮᱦᱮᱧ ᱫᱚ ᱟᱹᱞᱤᱧ ᱡᱟᱦᱟᱸ ᱵᱮᱥ ᱞᱤᱧ ᱢᱚᱱᱮ ᱟᱠᱟᱫᱼᱟ, ᱥᱟᱶᱛᱮ ᱟᱹᱰᱤ ᱟᱭᱢᱟ ᱦᱚᱲ ᱟᱹᱞᱤᱧᱟᱜ ᱠᱟᱛᱷᱟ ᱨᱮ ᱵᱮᱥ ᱠᱚ ᱢᱮᱱᱮᱫᱼᱟ᱾ ᱟᱹᱞᱤᱧ ᱦᱚᱸ ᱱᱚᱣᱟ ᱟᱹᱛᱩ ᱠᱚᱨᱮ ᱞᱤᱧ ᱫᱟᱬᱟ ᱵᱟᱲᱟᱭᱟ, ᱱᱚᱣᱟ ᱤᱫᱤ ᱠᱟᱛᱮ ᱡᱟᱦᱟᱸ ᱜᱩᱦᱩᱢ ᱰᱷᱤᱯᱤ ᱨᱮᱱᱟᱜ ᱠᱟᱛᱷᱟ ᱠᱚ ᱤᱫᱤ ᱵᱟᱲᱟ ᱠᱟᱛᱮ ᱟᱹᱰᱤ ᱜᱟᱱ ᱞᱤᱧ ᱪᱚᱨᱪᱟ ᱵᱟᱲᱟᱭᱟ, ᱢᱮᱱᱠᱷᱟᱱ ᱟᱹᱰᱤ ᱞᱮᱠᱟᱱ ᱠᱟᱛᱷᱟ ᱟᱹᱞᱤᱧ ᱥᱟᱯᱳᱨᱴ ᱨᱮ ᱟᱹᱰᱤ ᱜᱟᱱ ᱢᱮᱱᱟᱜ ᱟᱠᱟᱫ ᱠᱚᱣᱟ᱾ ᱛᱚᱵᱮ ᱟᱹᱞᱤᱧ ᱫᱚ ᱵᱟᱹᱞᱤᱧ ᱵᱚᱛᱚᱨᱚᱜ ᱠᱟᱱᱟ, ᱠᱮᱥ ᱟᱹᱞᱤᱧᱟᱭ ᱪᱮ ᱪᱤᱠᱟ ᱦᱚᱪᱚ ᱞᱤᱧᱟ, ᱚᱱᱟ ᱵᱟᱹᱞᱤᱧ ᱵᱚᱛᱚᱨᱚᱜ ᱠᱟᱱᱟ᱾ ᱛᱮᱦᱮᱧ ᱫᱚ ᱱᱟᱯᱟᱭ ᱠᱟᱹᱢᱤ ᱞᱟᱹᱜᱤᱫ ᱫᱚ ᱟᱹᱞᱤᱧ ᱫᱚ ᱵᱟᱹᱞᱤᱧ ᱵᱚᱛᱚᱨᱚᱜᱼᱟ᱾ ᱛᱮᱦᱮᱧ ᱨᱚᱡᱽᱱᱤ ᱫᱟᱹᱭ ᱦᱤᱡᱩᱜ ᱟᱨ ᱵᱟᱝᱠᱷᱟᱱ ᱥᱟᱞᱠᱷᱟᱱ ᱢᱩᱨᱢᱩ ᱦᱤᱡᱩᱜ, ᱟᱹᱞᱤᱧ ᱫᱚ ᱢᱚᱱᱮᱨᱮ ᱱᱟᱥᱮᱱᱟᱜ ᱦᱚᱸ ᱦᱤᱫᱤᱡ ᱫᱚ ᱵᱟᱹᱞᱤᱧ ᱫᱚᱦᱚᱭᱮᱫᱼᱟ ᱡᱮ ᱫᱟᱹᱭ ᱪᱮ ᱥᱟᱞᱠᱷᱟᱱ ᱢᱩᱨᱢᱩ ᱠᱟᱱᱟᱭ, ᱛᱮᱦᱮᱧ ᱟᱹᱠᱤᱱ ᱪᱮᱛᱟᱱ ᱨᱮ ᱵᱟᱹᱲᱤᱡ ᱞᱤᱧ ᱢᱮᱱ ᱠᱮᱜᱼᱟ, ᱛᱮᱦᱮᱧ ᱠᱤᱱ ᱠᱮᱥ ᱟᱹᱞᱤᱧᱟ, ᱚᱱᱟ ᱫᱚ ᱵᱟᱝᱟ᱾ ᱛᱚᱵᱮ ᱟᱹᱞᱤᱧ ᱥᱟᱶᱛᱮ ᱥᱟᱱᱟᱢ ᱠᱚᱴᱷᱮᱱ ᱟᱹᱞᱤᱧᱟᱜ ᱱᱮᱦᱚᱨ ᱛᱟᱦᱮᱱᱟ, ᱡᱮᱢᱚᱱ ᱵᱮᱥ ᱠᱟᱹᱢᱤ ᱨᱮ ᱟᱨ ᱵᱩᱜᱤ ᱠᱟᱹᱢᱤ ᱨᱮ ᱡᱮᱢᱚᱱ ᱡᱟᱦᱟᱱᱟᱜ ᱥᱩᱥᱟᱹᱨ ᱞᱟᱹᱜᱤᱫ ᱛᱮ ᱢᱚᱱᱮᱨᱮ ᱦᱤᱫᱤᱡ ᱟᱞᱚᱵᱚ ᱫᱚᱦᱚᱭ ᱢᱟ, ᱚᱱᱟ ᱥᱟᱢᱱᱟ ᱥᱟᱢᱱᱤ ᱟᱴᱟᱠ ᱫᱚᱨᱠᱟᱨ ᱠᱟᱱᱟ, ᱫᱟᱨᱟᱢ ᱫᱚᱨᱠᱟᱨ ᱠᱟᱱᱟ, ᱫᱟᱵᱚᱱ ᱫᱚᱨᱠᱟᱨ ᱠᱟᱱᱟ᱾ ᱟᱨ ᱵᱚᱨ ᱵᱚᱛᱚᱨ ᱞᱮᱱᱠᱷᱟᱱ ᱛᱮᱦᱮᱧ ᱟᱵᱚᱣᱟᱜ ᱪᱮᱫ ᱦᱚᱸ ᱛᱟᱵᱚᱱ ᱵᱟᱭ ᱜᱟᱱᱚᱜᱼᱟ᱾ ᱚᱱᱟ ᱛᱮᱜᱮ ᱟᱹᱞᱤᱧ ᱫᱚ ᱵᱟᱹᱞᱤᱧ ᱵᱚᱛᱚᱨᱚᱜ ᱠᱟᱱᱟ, ᱫᱟᱹᱭ ᱛᱟᱹᱠᱤᱱ ᱠᱮᱥ ᱟᱨ ᱵᱟᱠᱷᱟᱱ ᱦᱮᱡ ᱠᱟᱛᱮ ᱠᱤᱱ ᱞᱤᱢᱵᱩᱫ ᱞᱤᱧ, ᱚᱱᱟ ᱫᱚ ᱵᱟᱹᱞᱤᱧ ᱵᱚᱛᱚᱨᱚᱜ ᱠᱟᱱᱟ᱾ ᱛᱚ ᱟᱭᱢᱟ ᱟᱭᱢᱟ ᱥᱟᱨᱦᱟᱣ ᱜᱚᱢᱠᱮ, ᱩᱱᱟᱹᱜ ᱜᱟᱱ ᱚᱠᱛᱚ ᱮᱢ ᱞᱟᱹᱜᱤᱫ ᱟᱨ ᱟᱹᱵᱤᱱᱟᱜ ᱡᱟᱦᱟᱸ ᱱᱟᱯᱟᱭ ᱵᱤᱪᱟᱹᱨ ᱫᱷᱟᱨᱟ ᱚᱱᱟ ᱥᱟᱱᱟᱢ ᱦᱚᱲ ᱠᱚ ᱛᱟᱞᱟᱨᱮ ᱥᱮ ᱫᱤᱥᱚᱢ ᱦᱚᱲ ᱠᱚ ᱛᱟᱞᱟᱨᱮ ᱯᱟᱥᱱᱟᱣ ᱞᱟᱹᱜᱤᱫ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ᱾